ᱡᱚᱦᱟᱨ, ᱤᱧ ᱠᱩᱰᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱥᱟᱱᱛᱟᱲ ᱥᱟᱶᱛᱟ ᱨᱮᱱ ᱦᱚᱲ ᱠᱚ ᱵᱟᱦᱟ ᱵᱚᱸᱜᱟ ᱦᱤᱞᱳᱜ ᱡᱟᱦᱮᱨ ᱥᱟᱹᱲᱤᱢ ᱫᱟᱞᱚᱵ ᱞᱟᱹᱜᱤᱫ ᱠᱚ ᱪᱟᱞᱟᱜ ᱠᱟᱱ ᱛᱟᱦᱮᱱᱟ᱾ ᱢᱮᱱᱠᱷᱟᱱ ᱩᱱ ᱚᱠᱛᱮ ᱠᱤᱪᱷᱤ ᱵᱟᱹᱭᱨᱤ ᱢᱟᱹᱡᱷᱤ ᱵᱟᱵᱟ ᱥᱟᱶᱛᱮ ᱢᱟᱹᱡᱷᱤ ᱦᱚᱯᱚᱱ ᱠᱚ ᱥᱟᱵ ᱠᱟᱛᱮ ᱠᱚ ᱤᱫᱤ ᱟᱠᱟᱫ ᱠᱚᱣᱟ᱾ ᱱᱚᱣᱟ ᱚᱡᱮ ᱩᱫᱩᱜ ᱠᱟᱛᱮ ᱡᱮ ᱵᱤᱨ ᱨᱮᱱᱟᱜ ᱫᱟᱨᱮ ᱱᱟᱹᱲᱤ ᱩᱱᱠᱩ ᱢᱟᱜ ᱠᱟᱛᱮ ᱡᱟᱦᱮᱨ ᱥᱟᱹᱲᱤᱢ ᱠᱚ ᱫᱟᱞᱚᱵᱮᱫ ᱛᱟᱦᱮᱱᱟ᱾ ᱟᱨ ᱚᱱᱟ ᱜᱷᱚᱴᱚᱱ ᱤᱫᱤ ᱠᱟᱛᱮ ᱜᱮ ᱢᱟᱹᱡᱷᱤ ᱦᱚᱯᱚᱱ ᱠᱚ ᱛᱷᱟᱱᱟ ᱨᱮᱠᱚ ᱮᱯᱷᱟᱭᱟᱨ ᱠᱚ ᱫᱟᱭᱮᱨ ᱞᱮᱫ ᱛᱟᱦᱮᱱᱟ᱾ ᱢᱮᱱᱠᱷᱟᱱ ᱱᱤᱛ ᱫᱷᱟᱹᱵᱤᱡ ᱛᱮ ᱩᱱᱠᱩ ᱫᱳᱥᱤᱫᱟᱨ ᱵᱟᱝ ᱠᱚ ᱟᱨᱮᱥᱴ ᱟᱠᱟᱫ ᱠᱚᱣᱟ ᱯᱩᱞᱤᱥ᱾ ᱟᱨ ᱚᱱᱟ ᱠᱷᱟᱹᱛᱤᱨ ᱜᱮ ᱟᱹᱫᱤᱢ ᱠᱚ ᱯᱨᱚᱥᱟᱥᱚᱱ ᱵᱤᱨᱩᱫᱽ ᱨᱮ ᱨᱟᱸᱜᱟᱣᱱᱟ ᱠᱚ ᱥᱚᱫᱚᱨ ᱮᱫᱟ᱾ ᱪᱷᱟᱹᱛᱤᱠ ᱡᱟᱹᱛᱤ ᱠᱚ ᱥᱟᱶ ᱟᱨᱦᱚᱸ ᱥᱟᱱᱛᱟᱲ ᱠᱚᱣᱟᱜ ᱦᱩᱭ ᱮᱱᱟ ᱠᱷᱟᱹᱯᱟᱹᱨᱤ᱾ ᱵᱟᱰᱟᱭᱚᱜ ᱠᱟᱱᱟ, ᱯᱷᱟᱹᱜᱩᱱ ᱪᱟᱸᱫᱚ ᱢᱩᱞᱩᱜ ᱠᱟᱛᱮ ᱜᱮ ᱵᱷᱮᱜᱟᱨ ᱵᱷᱮᱜᱟᱨ ᱥᱟᱱᱛᱟᱲ ᱟᱛᱳ ᱨᱮᱱ ᱦᱚᱲ ᱠᱚᱫᱚ ᱵᱟᱦᱟ ᱠᱚ ᱵᱚᱸᱜᱟᱜ ᱠᱟᱱᱟ, ᱚᱱᱟ ᱦᱚᱸ ᱡᱟᱦᱮᱨ ᱜᱟᱲ ᱨᱮ᱾ ᱚᱱᱠᱟᱜᱮ ᱩᱲᱤᱥᱥᱟ ᱯᱚᱱᱚᱛ ᱠᱮᱱᱫᱩᱡᱷᱚᱲ ᱦᱚᱱᱚᱛ ᱪᱤᱞᱤᱠᱫᱟᱲᱟ ᱥᱟᱱᱛᱟᱲ ᱟᱛᱳ ᱨᱮᱱ ᱦᱚᱲ ᱦᱚᱸ ᱵᱟᱦᱟ ᱵᱚᱸᱜᱟᱜ ᱞᱟᱹᱜᱤᱫ ᱥᱟᱹᱛ ᱥᱟᱯᱲᱟᱣ ᱠᱟᱹᱢᱤ ᱦᱚᱨᱟ ᱪᱟᱞᱟᱜ ᱠᱟᱱ ᱛᱟᱠᱚ ᱛᱟᱦᱮᱸᱫ, ᱡᱟᱦᱟᱸ ᱫᱚ ᱵᱟᱰᱟᱭᱚᱜ ᱠᱟᱱᱟ ᱟᱠᱚᱣᱟᱜ ᱡᱟᱦᱮᱨ ᱜᱟᱲ ᱫᱟᱞᱚᱵ ᱠᱟᱛᱮᱫ ᱵᱚᱸᱜᱟ ᱠᱚ ᱩᱢ ᱱᱟᱲᱠᱟ ᱠᱟᱛᱮᱫ ᱥᱮ ᱩᱢ ᱯᱷᱟᱨᱪᱟ ᱠᱟᱛᱮᱫ ᱫᱚᱥᱟᱨ ᱦᱤᱞᱳᱜ ᱡᱟᱦᱮᱨ ᱜᱟᱲ ᱨᱮᱠᱚ ᱵᱚᱸᱜᱟ ᱵᱩᱨᱩ ᱠᱮᱭᱟ᱾ ᱢᱮᱱᱠᱷᱟᱱ ᱚᱱᱟ ᱚᱠᱛᱚ ᱨᱮᱜᱮ ᱮᱛᱚᱦᱚᱵ ᱠᱟᱱᱟ ᱪᱷᱟᱹᱛᱤᱠ ᱡᱟᱹᱛᱤ ᱠᱚ ᱥᱟᱛᱮ ᱥᱟᱱᱛᱟᱲ ᱦᱚᱲ ᱠᱚᱣᱟᱜ ᱠᱷᱟᱹᱯᱟᱹᱨᱤ᱾ ᱵᱟᱰᱟᱭᱚᱜ ᱠᱟᱱᱟ, 25 ᱛᱟᱹᱨᱤᱠᱷ ᱨᱮᱫᱚ ᱩᱱᱠᱩ ᱡᱟᱦᱮᱨ ᱫᱟᱵ ᱠᱚ ᱪᱟᱞᱟᱜ ᱠᱟᱱ ᱛᱟᱦᱮᱸᱫ ᱟᱠᱚᱣᱟᱜ ᱡᱟᱦᱮᱨ ᱨᱮ, ᱡᱟᱦᱟᱸ ᱡᱟᱦᱮᱨ ᱨᱮᱫᱚ ᱟᱹᱰᱤ ᱥᱮᱫᱟᱭ ᱠᱷᱚᱱ ᱠᱚ ᱵᱚᱸᱜᱟ ᱵᱩᱨᱩ ᱟᱹᱜᱩᱭᱮᱫ ᱠᱟᱱᱟ᱾ ᱢᱮᱱᱠᱷᱟᱱ ᱮᱱ ᱦᱤᱞᱳᱜ ᱡᱟᱦᱮᱨ ᱫᱟᱵ ᱪᱟᱞᱟᱣ ᱚᱠᱛᱚ ᱢᱤᱫ ᱥᱟᱱᱛᱟᱲ ᱦᱚᱲ ᱫᱚ ᱦᱩᱰᱤᱧ ᱢᱟᱪᱷᱟ ᱢᱤᱫᱴᱟᱝ ᱫᱟᱨᱮ ᱢᱟᱜ ᱠᱟᱛᱮ ᱪᱷᱟᱴᱟᱲᱮ ᱛᱮᱭᱟᱨᱮᱫ ᱠᱟᱱ ᱛᱟᱦᱮᱸᱫ, ᱡᱟᱦᱟᱸ ᱫᱚ ᱚᱸᱰᱮ ᱢᱤᱫᱴᱟᱝ ᱦᱩᱰᱤᱧ ᱢᱟᱪᱷᱟ ᱚᱲᱟᱜ ᱮ ᱛᱮᱭᱟᱨᱟ ᱢᱮᱱᱛᱮ᱾ ᱩᱱ ᱚᱠᱛᱚ ᱠᱤᱪᱷᱤ ᱜᱟᱱ ᱪᱷᱟᱹᱛᱤᱠ ᱡᱟᱹᱛᱤ ᱦᱮᱡ ᱠᱟᱛᱮ ᱚᱱᱟ ᱪᱤᱛᱟᱹᱨ ᱠᱚ ᱧᱮᱞ ᱠᱮᱫ ᱠᱷᱟᱱ ᱩᱱᱠᱩ ᱫᱚ ᱩᱱᱠᱤᱱ ᱦᱚᱲ ᱟᱠᱚᱣᱟᱜ ᱠᱞᱟᱵᱽ ᱚᱲᱟᱜ ᱨᱮᱠᱚ ᱥᱟᱵ ᱤᱫᱤ ᱠᱮᱫ ᱠᱤᱱᱟ ᱟᱨ ᱚᱸᱰᱮ ᱜᱮᱠᱚ ᱵᱷᱚᱨᱟᱣ ᱠᱮᱫ ᱠᱤᱱᱟ ᱟᱨ ᱠᱚ ᱥᱤᱧ ᱯᱚᱴᱚᱢ ᱠᱟᱫ ᱠᱤᱱᱟ᱾ ᱩᱱᱠᱤᱱ ᱦᱚᱲ ᱫᱚ ᱵᱟᱝᱢᱟ ᱥᱤᱧ ᱵᱮᱲᱟ 9 ᱴᱟᱲᱟᱝ ᱚᱠᱛᱚ ᱠᱚ ᱤᱫᱤ ᱠᱮᱫ ᱠᱤᱱᱟ ᱟᱨ ᱠᱚ ᱥᱤᱧ ᱯᱚᱴᱚᱢ ᱠᱟᱫ ᱠᱤᱱᱟ, ᱢᱮᱱᱠᱷᱟᱱ ᱧᱤᱫᱟᱹ ᱵᱮᱲᱟ 7 ᱴᱟᱲᱟᱝ ᱚᱠᱛᱚ ᱠᱚ ᱟᱲᱟᱜ ᱠᱮᱫ ᱠᱤᱱᱟ᱾ ᱚᱱᱟ ᱦᱚᱸ ᱟᱛᱳ ᱨᱮᱱ ᱦᱚᱲ ᱡᱩᱢᱞᱟᱹᱭ ᱡᱩᱢᱞᱟᱹᱭ ᱠᱚ ᱪᱟᱞᱟᱣ ᱮᱱᱟ ᱪᱷᱟᱹᱛᱤᱠ ᱟᱛᱳ ᱨᱮ ᱟᱨ ᱠᱷᱟᱹᱯᱟᱹᱨᱤ ᱠᱟᱛᱮᱫ ᱩᱱᱠᱩ ᱠᱚ ᱩᱰᱩᱠ ᱟᱹᱜᱩ ᱠᱮᱫ ᱠᱤᱱᱟ᱾ ᱛᱮᱦᱮᱧ ᱱᱚᱣᱟ ᱵᱷᱟᱫᱚ ᱵᱟᱹᱦᱤ ᱨᱮ ᱱᱤᱭᱟᱹ ᱟᱥᱟᱯᱟᱹᱥᱤ ᱢᱟᱹᱡᱷᱤ ᱠᱚ, ᱢᱟᱹᱯᱟᱹᱡᱷᱤ ᱠᱚ ᱟᱨ ᱱᱚᱣᱟ ᱫᱚᱞᱢᱟ ᱯᱤᱲ ᱯᱟᱨᱜᱟᱱᱟ ᱦᱚᱛᱮ ᱛᱮ ᱫᱩᱯᱲᱩᱵ ᱦᱩᱭ ᱞᱮᱱᱟ᱾ ᱱᱚᱣᱟ ᱫᱩᱯᱲᱩᱵ ᱨᱮ ᱟᱹᱞᱤᱧ ᱞᱤᱧ ᱥᱮᱞᱮᱫ ᱞᱮᱱᱟ᱾ ᱱᱚᱣᱟ ᱫᱩᱯᱲᱩᱵ ᱨᱮᱫᱚ ᱴᱷᱟᱹᱣᱠᱟᱹᱭᱮᱱᱟ ᱪᱤᱞᱠᱤᱫᱷᱚᱨᱟ, ᱥᱟᱦᱟᱨᱯᱟᱲᱟ ᱟᱹᱛᱩ ᱜᱚᱨᱟᱢ ᱱᱩᱠᱩ ᱠᱩᱬᱵᱤ ᱠᱚ ᱡᱟᱦᱟᱸ ᱡᱟᱦᱮᱨ ᱜᱟᱲ ᱠᱚ ᱨᱟᱹᱯᱩᱫ ᱟᱠᱟᱫᱼᱟ, ᱵᱚᱸᱜᱟ ᱵᱩᱨᱩ ᱠᱚᱠᱚ ᱞᱟᱵᱫᱟ ᱟᱠᱟᱫ ᱠᱚᱣᱟ, ᱚᱱᱟ ᱤᱫᱤ ᱠᱟᱛᱮᱫ ᱜᱮ ᱫᱟᱨᱟᱭ ᱠᱟᱱ 4 ᱛᱟᱹᱨᱤᱠᱷ ᱛᱷᱟᱱᱟ ᱨᱮ ᱜᱷᱮᱨᱟᱣᱚᱜᱼᱟ, ᱛᱷᱟᱱᱟ ᱨᱮ ᱢᱮᱢᱳᱨᱮᱱᱰᱟᱢ ᱮᱢᱚᱜᱚᱜᱼᱟ᱾ ᱡᱮᱦᱮᱛᱩ ᱱᱚᱣᱟ 24-25 ᱨᱮ ᱱᱩᱠᱩ ᱠᱩᱬᱵᱤ ᱠᱚ ᱨᱟᱹᱯᱩᱫ ᱟᱠᱟᱫ ᱫᱚ, 25-26 ᱨᱮ ᱠᱩᱬᱵᱤ ᱠᱚ ᱨᱟᱹᱯᱩᱫ ᱟᱠᱟᱫ ᱫᱚ ᱡᱟᱦᱮᱨ ᱠᱚ ᱛᱟᱵᱚᱱ, ᱚᱱᱟ ᱤᱫᱤ ᱠᱟᱛᱮ ᱱᱤᱛ ᱫᱷᱟᱹᱵᱤᱡ ᱛᱮ ᱛᱷᱟᱱᱟ ᱵᱟᱞᱟ ᱪᱮᱫ ᱯᱚᱫᱚᱠᱷᱮᱯ ᱵᱟᱭ ᱤᱫᱤ ᱟᱠᱟᱫ, ᱚᱱᱟᱛᱮ 4 ᱛᱟᱹᱨᱤᱠᱷ ᱦᱤᱞᱳᱜ ᱛᱷᱟᱱᱟ ᱨᱮ ᱱᱚᱣᱟ ᱢᱤᱪᱷᱤᱞ ᱥᱟᱶᱛᱮ ᱢᱤᱫᱴᱤᱡ ᱫᱟᱹᱵᱤ ᱮᱢᱚᱜᱚᱜᱼᱟ᱾ ᱟᱨ ᱠᱩᱬᱵᱤ ᱠᱚ ᱟᱞᱚ ᱠᱚ ᱟᱹᱫᱤᱵᱟᱹᱥᱤᱜ ᱢᱟ ᱢᱮᱱᱛᱮ ᱱᱚᱣᱟ ᱵᱞᱚᱠ BDO ᱴᱷᱮᱱ ᱦᱚᱸ ᱮᱢᱚᱜᱚᱜᱼᱟ᱾ ᱨᱟᱥᱴᱨᱚᱯᱚᱛᱤ ᱴᱷᱮᱱ ᱱᱚᱣᱟ ᱢᱮᱥᱮᱡᱽ ᱥᱮᱴᱮᱨᱚᱜ ᱵᱟᱠᱷᱨᱟ ᱛᱮ ᱛᱮᱦᱮᱧ ᱱᱚᱰᱮ ᱫᱩᱯᱲᱩᱵ ᱦᱩᱭ ᱠᱟᱛᱮ ᱫᱩᱯᱲᱩᱵ ᱞᱮᱱᱟ, ᱱᱚᱣᱟ ᱞᱮ ᱜᱚᱴᱟ ᱴᱷᱟᱹᱣᱠᱟᱹ ᱟᱠᱟᱫᱼᱟ᱾ ᱱᱚᱣᱟ ᱤᱫᱤ ᱠᱟᱛᱮ ᱞᱤᱧ ᱢᱮᱱᱟ, ᱱᱩᱠᱩ ᱡᱟᱦᱟᱸ ᱡᱮ ᱟᱵᱚ ᱪᱮᱛᱟᱱ ᱨᱮ ᱩᱱᱟᱹᱜ ᱱᱟᱦᱟᱪᱟᱨ, ᱡᱮ ᱡᱩᱫᱤ ᱡᱟᱦᱮᱨ ᱜᱟᱲ ᱠᱚ ᱨᱟᱹᱯᱩᱫᱟ, ᱵᱚᱸᱜᱟ ᱵᱩᱨᱩᱣᱟᱜ ᱛᱷᱟᱱ, ᱡᱩᱫᱤ ᱱᱚᱝᱠᱟ ᱜᱮ ᱮᱴᱟᱜ ᱢᱚᱱᱫᱤᱨ ᱠᱚ, ᱢᱚᱥᱡᱤᱫ ᱠᱚ, ᱪᱚᱨᱪ ᱠᱚ ᱨᱟᱹᱯᱩᱫᱚᱜ ᱠᱷᱟᱱ ᱪᱮᱫ ᱞᱮᱠᱟ ᱦᱚᱲ ᱠᱚ ᱩᱛᱛᱮᱡᱚᱱᱟᱜᱼᱟ, ᱚᱱᱠᱟ ᱜᱮ ᱡᱩᱫᱤ ᱟᱵᱚᱣᱟᱜ ᱱᱚᱣᱟ ᱩᱱᱟᱹᱜ ᱢᱟᱨᱟᱝ ᱥᱤᱥᱴᱮᱢ ᱵᱟ ᱩᱱᱟᱹᱜ ᱵᱚᱸᱜᱟ ᱵᱩᱨᱩᱣᱟᱜ ᱛᱷᱟᱱ ᱱᱩᱠᱩ ᱠᱚ ᱨᱟᱹᱯᱩᱫ ᱠᱮᱜᱼᱟ, ᱚᱱᱟᱛᱮ ᱱᱩᱠᱩ ᱫᱚ ᱛᱩᱨᱟᱹᱛ ᱱᱩᱠᱩ ᱠᱚ ᱟᱨᱮᱥᱴᱚᱜ ᱢᱟ, ᱚᱱᱟ ᱜᱮ ᱱᱟᱦᱟᱜ ᱯᱩᱞᱤᱥ ᱴᱷᱮᱱ ᱵᱚᱱ ᱫᱟᱹᱵᱤᱭᱟ᱾ ᱟᱨ ᱱᱩᱠᱩ ᱠᱚ ᱟᱨᱮᱥᱴᱚ ᱞᱮᱱ ᱮᱱᱟᱝ ᱜᱮ ᱟᱵᱚᱣᱟᱜ ᱫᱟᱲᱮ, ᱟᱵᱚᱣᱟᱜ ᱥᱟᱦᱟᱛ ᱠᱚ ᱵᱟᱲᱟᱭ ᱢᱟ᱾ ᱟᱨ ᱱᱚᱣᱟ ᱫᱚ ᱱᱤᱦᱟᱹᱛᱤ ᱛᱷᱟᱱᱟ ᱵᱟᱞᱟ ᱵᱚᱱ ᱟᱯᱨᱳᱪᱮᱭᱟ, ᱛᱷᱟᱱᱟ ᱵᱚᱱ ᱵᱟᱫᱽᱫᱷᱚᱭᱮᱭᱟ ᱱᱩᱠᱩ ᱠᱚ ᱟᱨᱮᱥᱴᱚ ᱠᱚᱢᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱡᱟᱦᱮᱨ ᱜᱟᱲ ᱨᱮᱫᱚ ᱚᱱᱟ ᱟᱛᱳ ᱨᱮᱱ ᱥᱟᱱᱛᱟᱲ ᱦᱚᱲ ᱠᱚ ᱟᱹᱰᱤ ᱥᱮᱫᱟᱭ ᱠᱷᱚᱱ ᱠᱚ ᱵᱚᱸᱜᱟ ᱵᱩᱨᱩ ᱦᱤᱡᱩᱜ ᱠᱟᱱᱟ᱾ ᱢᱮᱱᱠᱷᱟᱱ ᱱᱤᱭᱟᱹ ᱥᱮᱨᱢᱟ ᱦᱚᱸ ᱚᱱᱟᱛᱮ ᱵᱟᱦᱟ ᱵᱚᱸᱜᱟ ᱞᱟᱹᱜᱤᱫ ᱥᱟᱹᱲᱤᱢ ᱫᱟᱞᱚᱵ ᱠᱚ ᱪᱟᱞᱟᱣ ᱞᱮᱱ ᱛᱟᱦᱮᱸᱫ᱾ ᱩᱱ ᱚᱠᱛᱚ ᱜᱮ ᱱᱚᱝᱠᱟᱱ ᱜᱷᱚᱴᱚᱱᱟ ᱫᱚ ᱦᱩᱭᱮᱱᱟ᱾ ᱩᱱᱠᱤᱱ ᱥᱟᱹᱲᱤᱢ ᱫᱟᱞᱚᱵ ᱦᱚᱲ ᱥᱟᱵ ᱤᱫᱤ ᱠᱟᱛᱮ ᱥᱟᱱᱛᱟᱲ ᱦᱚᱲ ᱠᱚᱴᱷᱮᱱ ᱫᱚ ᱪᱷᱟᱹᱛᱤᱠ ᱡᱟᱹᱛᱤ ᱠᱚ 22,000 ᱴᱟᱠᱟ ᱠᱚ ᱠᱷᱚᱡᱽ ᱞᱮᱱ ᱛᱟᱦᱮᱸᱫ᱾ ᱢᱮᱱᱠᱷᱟᱱ ᱥᱟᱱᱛᱟᱲ ᱦᱚᱲ ᱠᱚᱫᱚ 22,000 ᱴᱟᱠᱟ ᱵᱟᱝ ᱠᱚ ᱮᱢᱚᱜᱼᱟ ᱟᱨ ᱩᱱᱠᱩ ᱥᱟᱛᱮ ᱞᱟᱹᱲᱦᱟᱹᱭ ᱠᱷᱟᱹᱯᱟᱹᱨᱤ ᱞᱮᱠᱟ ᱜᱮᱠᱚ ᱠᱟᱛᱷᱟ ᱞᱮᱫ ᱛᱟᱦᱮᱸᱫ ᱡᱮ ᱩᱱᱠᱤᱱ ᱦᱚᱲ ᱯᱮ ᱟᱲᱟᱜ ᱠᱤᱱᱟ ᱥᱮ ᱵᱟᱝᱟ᱾ ᱛᱚᱠᱷᱚᱱ ᱫᱚ ᱵᱟᱱᱟᱨ ᱯᱟᱦᱴᱟ ᱨᱮᱱ ᱦᱚᱲ ᱜᱟᱞᱢᱟᱨᱟᱣ ᱫᱩᱲᱩᱵ ᱠᱟᱛᱮ ᱥᱟᱞᱦᱟ ᱜᱚᱴᱟ ᱠᱮᱫᱟ ᱠᱚ ᱡᱮ ᱰᱟᱸᱰᱚᱢ ᱴᱟᱠᱟ ᱵᱟᱝ ᱮᱢᱚᱜ ᱦᱩᱭᱩᱜᱼᱟ ᱟᱨ ᱩᱱᱠᱤᱱ ᱡᱟᱦᱟᱸ ᱥᱟᱹᱲᱤᱢ ᱫᱟᱞᱚᱵ ᱠᱤᱱ ᱪᱟᱞᱟᱣ ᱞᱮᱱ ᱛᱟᱦᱮᱸᱫ, ᱩᱱᱠᱤᱱ ᱦᱚᱲ ᱦᱚᱸᱠᱚ ᱟᱲᱟᱜ ᱠᱮᱫ ᱠᱤᱱᱟ᱾ ᱟᱨ ᱟᱞᱮ ᱢᱟᱫᱷᱮᱨ ᱦᱤᱞᱳᱜ ᱡᱟᱦᱮᱨ ᱥᱟᱹᱲᱤᱢ ᱡᱩᱛᱨᱟᱹᱣ ᱵᱷᱤᱛᱨᱟᱹ ᱨᱮ ᱫᱟᱨᱮ ᱢᱤᱫᱴᱟᱝ ᱢᱟᱨᱟᱝ ᱞᱮ ᱢᱟᱜ ᱞᱮᱜᱼᱟ, ᱱᱤᱡᱮ ᱤᱧ ᱜᱤᱧ ᱢᱟᱜ ᱞᱮᱜᱼᱟ᱾ ᱚᱱᱟ ᱯᱚᱨᱚᱵᱚᱨᱛᱤ ᱚᱠᱚᱭ ᱠᱚᱪᱚ ᱞᱟᱹᱭ ᱠᱟᱛᱮᱫ ᱠᱚ ᱥᱮᱴᱮᱨ ᱮᱱᱟ ᱠᱚ ᱠᱩᱬᱵᱤ, ᱪᱷᱟᱴᱟᱬ ᱦᱩᱭ ᱦᱩᱭ ᱚᱠᱛᱚ ᱠᱚ ᱥᱮᱴᱮᱨ ᱮᱱᱟ᱾ ᱤᱧ ᱫᱩᱧ ᱪᱷᱟᱴᱟᱬ ᱠᱟᱱ ᱜᱮᱭᱟ, ᱯᱮ ᱦᱚᱲ ᱞᱮ ᱛᱟᱦᱮᱸ ᱠᱟᱱᱟ, ᱪᱷᱟᱴᱟᱬ ᱠᱟᱱ ᱜᱤᱭᱟᱹᱧ᱾ ᱟᱠᱚ ᱵᱟᱫᱷᱟ ᱠᱚ ᱢᱟᱱᱟ ᱠᱮᱜᱼᱟ, ᱵᱟᱹᱧ ᱟᱸᱡᱚᱢ ᱞᱮᱜᱼᱟ᱾ ᱟᱢ ᱯᱚᱨᱚᱵᱚᱨᱛᱤ ᱟᱨᱦᱚᱸ ᱟᱞᱮ ᱡᱚᱴᱟᱣ ᱦᱚᱲ ᱜᱮ ᱢᱤᱫᱴᱟᱝ ᱢᱮᱱᱮᱜᱼᱟ, ᱵᱟᱝᱜᱮ ᱦᱟᱯᱮ, ᱟᱠᱚ ᱠᱚ ᱢᱮᱱᱟ ᱠᱟᱹᱴᱤᱡ ᱛᱷᱤᱨ ᱦᱟᱛᱟᱲ, ᱦᱳᱭ ᱛᱷᱤᱨ ᱮᱱᱟᱞᱮ᱾ ᱛᱷᱤᱨ ᱯᱚᱨᱮ ᱟᱠᱚ ᱚᱱᱟ ᱯᱚᱨᱮ ᱠᱚ ᱪᱟᱞᱟᱣᱮᱱᱟ ᱛᱤᱱᱟᱹᱜ ᱜᱟᱱ ᱦᱟᱸᱜ ᱦᱚᱲ ᱟᱠᱚ, ᱚᱸᱰᱮ ᱠᱷᱚᱱ ᱠᱚ ᱢᱮᱱ ᱠᱮᱜᱼᱟ, ᱵᱟᱝᱜᱮ ᱟᱞᱚ ᱵᱚᱱᱫᱷ ᱯᱮ, ᱟᱨ ᱫᱮᱞᱟ ᱵᱚᱱ ᱦᱟᱸᱰᱮ ᱵᱚᱱ ᱜᱟᱞᱢᱟᱨᱟᱣ ᱞᱮᱜᱮ᱾ ᱮᱱᱠᱷᱟᱱ ᱚᱸᱰᱮ ᱠᱷᱚᱱ ᱠᱚ ᱟᱹᱜᱩ ᱠᱮᱫ ᱞᱮᱭᱟ ᱟᱠᱚ ᱴᱚᱞᱟ, ᱟᱠᱚ ᱴᱚᱞᱟ ᱠᱚ ᱟᱹᱜᱩ ᱠᱮᱫ ᱞᱮᱭᱟ ᱢᱤᱫᱴᱟᱝ ᱟᱹᱛᱩ ᱵᱟᱦᱨᱮ ᱞᱮᱠᱟ᱾ ᱚᱸᱰᱮ ᱠᱷᱚᱱ ᱦᱚᱲ ᱵᱟᱠᱚ ᱡᱟᱣᱨᱟ ᱞᱮᱱᱟ, ᱚᱸᱰᱮ ᱠᱷᱚᱱ ᱠᱚ ᱢᱮᱱᱟ, ᱵᱟᱝ, ᱦᱟᱱᱟ ᱴᱨᱮᱱ ᱞᱟᱭᱤᱱ ᱢᱮᱱᱟᱜᱼᱟ, ᱮᱞᱥᱤ ᱜᱮᱴ ᱢᱮᱱᱟᱜ ᱠᱚ, ᱚᱸᱰᱮ ᱫᱮᱞᱟ ᱵᱚᱱ᱾ ᱦᱳᱭ ᱛᱚᱵᱮ ᱫᱮᱞᱟ ᱵᱚᱱ ᱚᱸᱰᱮ᱾ ᱚᱸᱰᱮ ᱠᱷᱚᱱ ᱛᱟᱭᱱᱚᱢ ᱠᱚ ᱢᱮᱱᱟ, ᱟᱞᱮ ᱞᱮ ᱢᱮᱱ ᱵᱟᱲᱟ ᱠᱮᱜᱼᱟ, ᱛᱮᱦᱮᱧ ᱢᱟᱞᱮ ᱵᱚᱸᱜᱟ ᱵᱩᱨᱩᱭᱟ, ᱟᱨ ᱛᱮᱦᱮᱧ ᱩᱢ ᱱᱟᱦᱟᱜ ᱟᱞᱮ ᱵᱚᱸᱜᱟ ᱵᱩᱨᱩ ᱩᱢ ᱱᱟᱲᱠᱟ ᱦᱩᱭᱩᱜᱼᱟ, ᱜᱟᱯᱟ ᱞᱮ ᱵᱚᱸᱜᱟᱭᱟ᱾ ᱟᱞᱮ ᱞᱮ ᱢᱮᱱ ᱠᱮᱜᱼᱟ, ᱜᱩᱨᱩᱵᱟᱨ ᱫᱤᱱ ᱱᱚᱣᱟ ᱨᱮᱭᱟᱜ ᱰᱮᱴ ᱵᱚ ᱫᱚᱦᱚᱭᱟ, ᱤᱱᱟᱹ ᱦᱤᱞᱳᱜ ᱡᱟᱦᱟᱱᱟᱜ ᱢᱤᱫᱴᱟᱝ ᱵᱚ ᱰᱤᱥᱤᱥᱚᱱᱟ᱾ ᱮᱱ ᱟᱠᱚ ᱵᱟᱠᱚ ᱦᱮᱡ ᱞᱮᱜᱼᱟ, ᱴᱳᱴᱟᱞ ᱵᱟᱠᱚ ᱦᱮᱡ ᱞᱮᱜᱼᱟ᱾ ᱢᱮᱛᱟ ᱠᱚ, ᱛᱚᱵᱮ ᱟᱞᱮ ᱛᱷᱟᱱᱟ ᱨᱮᱦᱚᱸ ᱤᱫᱤ ᱞᱮᱯᱮ, ᱵᱟᱠᱷᱟᱱ ᱟᱞᱮ ᱧᱩᱛᱩᱢ ᱛᱮ ᱮᱯᱷᱟᱭᱟᱨ ᱮᱢ ᱯᱮ, ᱚᱱᱟ ᱦᱚᱸ ᱵᱟᱠᱚ ᱦᱮᱡ ᱞᱮᱜᱼᱟ᱾ ᱢᱮᱱᱟ ᱠᱚ, ᱟᱯᱮ ᱦᱚᱲ ᱟᱹᱜᱩ ᱠᱚᱯᱮ᱾ ᱛᱟᱭᱱᱚᱢ ᱢᱤᱫᱴᱟᱜ ᱛᱟᱞᱮ ᱪᱟᱣᱞᱮ ᱟᱹᱜᱩᱭ ᱪᱟᱞᱟᱣ ᱞᱮᱱᱟ᱾ ᱦᱮᱸ? ᱚᱱᱟ ᱦᱟᱯᱮ ᱱᱟᱦᱟᱜ ᱤᱧ ᱞᱟᱹᱭᱮᱫ ᱫᱚ᱾ ᱛᱟᱭᱱᱚᱢ ᱚᱱᱟ ᱯᱚᱨᱮ ᱠᱚ ᱢᱮᱱᱟ, ᱫᱩ ᱟᱯᱮ ᱨᱮᱱ ᱦᱚᱲ ᱦᱚᱸ ᱟᱹᱜᱩ ᱯᱮ᱾ ᱛᱟᱭᱱᱚᱢ ᱵᱟᱨ ᱦᱚᱲ ᱛᱟᱞᱮ ᱠᱤᱱ ᱪᱟᱞᱟᱣᱮᱱᱟ, ᱩᱱᱠᱩ ᱦᱚᱲ ᱦᱚᱸ ᱟᱹᱜᱩ ᱯᱚᱨᱚᱵᱚᱨᱛᱤ᱾ ᱛᱟᱭᱱᱚᱢ ᱟᱠᱚ ᱢᱤᱫᱴᱟᱝ ᱠᱩᱲᱤ ᱢᱮᱛᱟᱭ ᱠᱟᱱᱟ, ᱪᱮᱫ ᱵᱚ ᱩᱯᱟᱭᱟ, ᱪᱮᱫ ᱫᱚ ᱵᱟᱝᱟ᱾ ᱢᱮᱱᱟ ᱠᱚ, ᱤᱧ ᱫᱚ ᱪᱮᱫ ᱞᱮᱠᱟᱨᱤᱧ ᱢᱮᱱ ᱫᱟᱲᱮᱭᱟᱜᱼᱟ, ᱤᱧ ᱫᱚ ᱵᱟᱹᱧ ᱢᱮᱱ ᱫᱟᱲᱮᱭᱟᱜᱼᱟ, ᱱᱩᱠᱩ ᱠᱚ ᱢᱮᱱᱟ᱾ ᱟᱠᱚ ᱛᱟᱭᱱᱚᱢ ᱠᱚ ᱢᱮᱱᱟ, ᱟᱞᱮ 22,000 ᱴᱟᱠᱟ ᱮᱢᱚᱜ ᱯᱮ, ᱮᱱᱟ ᱞᱮ ᱟᱲᱟᱜ ᱯᱮᱭᱟ, ᱟᱨ ᱵᱟᱠᱷᱟᱡ ᱫᱚ ᱟᱞᱮᱭᱟᱜ ᱠᱚᱞᱚᱯ ᱚᱲᱟᱜ ᱞᱮ ᱥᱤᱧ ᱯᱚᱴᱚᱢ ᱠᱟᱵᱤᱱᱟ᱾ ᱛᱟᱭᱱᱚᱢ ᱟᱨ ᱩᱯᱟᱭ ᱪᱮᱫ? ᱟᱹᱞᱤᱧ ᱟᱨ ᱨᱚᱲ ᱨᱮᱭᱟᱜ ᱟᱹᱞᱤᱧᱟᱜ ᱪᱮᱫ ᱦᱚᱸ ᱵᱟᱠᱚ ᱮᱞᱟᱣ ᱞᱮᱜᱼᱟ᱾ ᱛᱟᱭᱱᱚᱢ ᱠᱚᱲᱟ ᱵᱚᱭᱦᱟ ᱠᱚ ᱛᱟᱭᱱᱚᱢ ᱠᱚ ᱪᱟᱞᱟᱣᱮᱱᱟ, ᱚᱱᱟ ᱯᱚᱨᱚᱵᱚᱨᱛᱤ ᱜᱟᱯᱟᱞᱢᱟᱨᱟᱣ᱾ ᱛᱤᱱᱟᱹᱜ ᱜᱷᱟᱹᱲᱤᱡ ᱠᱚ ᱫᱚᱦᱚ ᱞᱮᱫ ᱵᱤᱱᱟ ᱤᱫᱤ ᱠᱟᱛᱮ? ᱫᱚᱦᱚ ᱢᱟᱱᱮ ᱥᱮᱛᱟᱜ 9ᱴᱟ ᱜᱟᱱ ᱥᱩᱫᱷᱟᱹ ᱠᱷᱚᱱ ᱟᱹᱭᱩᱵ 7ᱴᱟ ᱮᱱᱟᱝ ᱞᱮ ᱨᱩᱣᱟᱹᱲ ᱟᱠᱟᱱᱟ᱾ ᱩᱱ ᱡᱚᱦᱚᱜ ᱚᱨ ᱛᱤᱯᱤᱭᱟᱹᱜ ᱦᱩᱭ ᱞᱮᱱ ᱜᱮᱭᱟ᱾ ᱮᱱᱠᱷᱟᱱ ᱵᱟᱫᱽᱫᱷᱚᱛᱟ ᱠᱟᱛᱮ ᱩᱱᱤ ᱡᱟᱦᱟᱸᱭ ᱥᱟᱵ ᱞᱮᱫᱮᱭᱟ, ᱤᱧ ᱡᱚᱡᱚᱢ ᱛᱤ ᱨᱮ ᱥᱟᱵ ᱢᱮᱛᱟᱭ ᱠᱤᱱ, ᱮᱱᱟᱝ ᱥᱮᱛᱟᱜ ᱠᱷᱚᱱ ᱢᱮᱱᱟᱹᱧ, ᱟᱨ ᱪᱮᱫ ᱮᱢ ᱥᱟᱵ ᱨᱩᱣᱟᱹᱲᱤᱧ ᱠᱟᱱᱟ? ᱤᱨᱪᱤ ᱠᱟᱹᱫᱤᱧ, ᱛᱟᱭᱱᱚᱢ ᱫᱚ ᱥᱟᱵ ᱦᱚᱸ ᱵᱟᱭ ᱥᱟᱵ ᱞᱮᱫᱤᱧ, ᱛᱟᱭᱱᱚᱢ ᱞᱮ ᱦᱮᱡ ᱮᱱᱟ᱾ ᱱᱩᱭ ᱠᱚᱲᱟ ᱜᱤᱫᱽᱨᱟᱹ ᱵᱟᱹᱵᱩ ᱛᱟᱵᱚ, ᱱᱩᱭ ᱦᱚᱸᱠᱚ ᱛᱩᱞ ᱤᱫᱤ ᱞᱮᱫᱟ ᱚᱠᱟ ᱫᱷᱟᱹᱨᱤᱡ ᱪᱚ, ᱢᱮᱱ ᱟᱛᱮ ᱤᱧ ᱦᱮᱡ ᱮᱱᱟ᱾ ᱩᱱᱤ ᱦᱚᱸ ᱪᱮᱫ ᱞᱮᱠᱟ ᱢᱮᱱ ᱵᱟᱲᱟ ᱠᱟᱛᱮ ᱛᱟᱭᱱᱚᱢ ᱫᱚ ᱟᱲᱟᱜ ᱠᱟᱛᱮ ᱛᱟᱭᱱᱚᱢ ᱡᱚᱛᱚ ᱞᱮ ᱦᱮᱡ ᱮᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, 26 ᱛᱟᱹᱨᱤᱠᱷ ᱫᱚ ᱩᱱᱠᱩ ᱠᱚ ᱵᱚᱸᱜᱟ ᱵᱩᱨᱩ ᱠᱮᱫᱟ ᱟᱨ ᱩᱱᱠᱤᱱ ᱦᱚᱲ ᱪᱮᱫᱟᱜ ᱠᱚ ᱥᱟᱵ ᱤᱫᱤ ᱞᱮᱫ ᱠᱤᱱᱟ, ᱟᱠᱚᱣᱟᱜ ᱡᱟᱦᱮᱨ ᱜᱟᱲ ᱪᱷᱟᱹᱛᱤᱠ ᱡᱟᱹᱛᱤ ᱪᱮᱫᱟᱜ ᱠᱚ ᱨᱟᱹᱯᱩᱫ ᱠᱮᱫᱟ, ᱚᱱᱟ ᱞᱟᱹᱜᱤᱫ ᱛᱮ ᱥᱟᱱᱛᱟᱲ ᱦᱚᱲ ᱠᱚᱫᱚ ᱦᱚᱨᱤᱥᱪᱚᱱᱫᱨᱚᱯᱩᱨ ᱛᱷᱟᱱᱟ ᱨᱮ ᱪᱟᱞᱟᱣ ᱠᱟᱛᱮ ᱮᱯᱷᱟᱭᱟᱨ ᱠᱚ ᱡᱚᱢᱟ ᱠᱮᱫᱟ᱾ ᱢᱮᱱᱠᱷᱟᱱ ᱮᱯᱷᱟᱭᱟᱨ ᱡᱚᱢᱟ ᱠᱟᱛᱮ ᱯᱩᱞᱤᱥ ᱯᱨᱚᱥᱟᱥᱚᱱ ᱠᱚ ᱵᱟᱰᱟᱭ ᱦᱚᱪᱚ ᱠᱮᱫ ᱠᱚ ᱨᱮᱦᱚᱸ ᱱᱤᱛ ᱦᱚᱸ ᱪᱷᱟᱹᱛᱤᱠ ᱡᱟᱹᱛᱤ ᱫᱚ ᱵᱟᱝ ᱠᱚ ᱮᱨᱮᱥᱴ ᱟᱠᱟᱫ ᱠᱚᱣᱟ᱾ ᱟᱹᱰᱤ ᱫᱩᱠ ᱨᱮᱭᱟᱜ ᱠᱟᱛᱷᱟ ᱱᱚᱣᱟ ᱢᱟ ᱵᱩᱡᱷᱟᱹᱜ ᱠᱟᱱᱟ, ᱥᱟᱹᱜᱩᱱ ᱵᱟᱦᱟ ᱵᱚᱸᱜᱟ ᱚᱠᱛᱚ ᱟᱵᱚ ᱱᱚᱣᱟ ᱪᱤᱞᱠᱤᱫᱷᱚᱨᱟ ᱥᱟᱦᱟᱨᱯᱚᱲᱟ ᱟᱹᱛᱩ ᱨᱮ ᱱᱚᱝᱠᱟ ᱡᱟᱦᱟᱸ ᱡᱮ ᱪᱷᱟᱹᱛᱤᱠ ᱠᱚ, ᱠᱩᱬᱵᱤ ᱠᱚ ᱟᱵᱚᱨᱤᱱ ᱵᱚᱸᱜᱟ ᱵᱩᱨᱩ ᱠᱚ ᱦᱤᱱᱢᱟᱱ ᱟᱠᱟᱫ ᱠᱚᱣᱟ, ᱜᱤᱰᱤ ᱟᱠᱟᱫ ᱠᱚᱣᱟ ᱠᱚ, ᱵᱚᱸᱜᱟ ᱫᱟᱨᱮ ᱠᱚᱠᱚ ᱢᱟᱜ ᱟᱠᱟᱫ᱾ ᱱᱚᱜᱼᱚ ᱱᱚᱣᱟ ᱪᱤᱴᱷᱤ ᱧᱟᱢ ᱠᱟᱛᱮᱫ ᱟᱹᱰᱤ ᱫᱩᱠ ᱞᱤᱧ ᱟᱹᱭᱠᱟᱹᱣᱮᱫᱼᱟ᱾ ᱢᱮᱱᱠᱷᱟᱱ ᱛᱮᱦᱮᱧ ᱚᱱᱟ ᱪᱤᱴᱷᱤ ᱥᱟᱠᱟᱢ ᱧᱟᱢ ᱥᱟᱶ ᱛᱮᱜᱮ ᱟᱠᱚ ᱠᱚ ᱥᱟᱞᱟᱜ ᱛᱷᱟᱱᱟ ᱛᱮᱞᱤᱧ ᱦᱮᱡ ᱞᱮᱱ ᱜᱮᱭᱟ᱾ ᱛᱷᱟᱱᱟ ᱨᱮ ᱮᱯᱷᱟᱨ ᱮᱢ ᱟᱠᱟᱱ ᱨᱮᱦᱚᱸ ᱱᱚᱣᱟ ᱞᱟᱹᱜᱤᱫ ᱛᱮ ᱪᱮᱫ ᱦᱚᱸ ᱚᱱᱠᱟ ᱱᱚᱜᱼᱚᱭ ᱱᱤᱛᱚᱝ ᱛᱟᱨᱟᱥᱤᱧ 4ᱴᱟ ᱯᱟᱠᱟᱯᱟᱠᱤ ᱦᱩᱭᱩᱜ ᱠᱟᱱ ᱜᱮᱭᱟ, ᱪᱮᱫ ᱦᱚᱸ ᱱᱤᱛᱚᱝ ᱵᱷᱳᱨᱛᱮ ᱥᱚᱢᱟᱫᱷᱟᱱ ᱵᱟᱭ ᱧᱮᱞᱚᱜ ᱠᱟᱱᱟ᱾ ᱨᱮᱸᱜᱮᱡ ᱛᱮᱠᱚ ᱛᱤᱸᱜᱩ ᱟᱠᱟᱱᱟ ᱵᱚᱭᱦᱟ ᱠᱚ ᱛᱟᱵᱚᱱ᱾ ᱛᱚ ᱟᱹᱰᱤ ᱫᱩᱠ ᱵᱩᱡᱷᱟᱹᱜ ᱠᱟᱱᱟ᱾ ᱛᱚ ᱱᱚᱣᱟ ᱤᱫᱤ ᱠᱟᱛᱮᱫ ᱤᱧ ᱟᱹᱰᱤ ᱠᱚᱢ ᱫᱤᱱ ᱵᱷᱤᱛᱨᱤ ᱨᱮᱜᱮ ᱪᱮᱥᱴᱟᱧ ᱡᱟᱹᱨᱤᱧ ᱫᱚᱦᱚᱭᱮᱫᱼᱟ ᱱᱟᱦᱟᱜ, ᱡᱮ ᱟᱵᱚ ᱱᱚᱣᱟ ᱫᱚᱞᱢᱟ ᱯᱤᱲ, ᱥᱟᱨᱡᱚᱢ ᱯᱤᱲ, ᱡᱟᱦᱟᱸ ᱜᱮ ᱟᱨ ᱞᱟᱛᱟᱨ ᱠᱮᱣᱚᱱᱡᱷᱚᱨ ᱥᱮᱫ ᱢᱮᱱᱟᱜᱼᱟ ᱯᱤᱲ ᱠᱚ, ᱡᱚᱛᱚ ᱯᱤᱲ ᱡᱚᱲᱟᱣ ᱠᱟᱛᱮᱫ ᱟᱨ ᱱᱚᱣᱟ ᱵᱤᱪᱟᱹᱨ ᱫᱚ ᱟᱹᱰᱤ ᱩᱥᱟᱹᱨᱟ ᱛᱮ ᱢᱤᱪᱷᱤᱞ ᱞᱮᱠᱟ ᱛᱮᱭᱟᱨ ᱠᱟᱛᱮᱫ ᱱᱚᱣᱟ ᱟᱵᱚ ᱡᱟᱦᱮᱨ ᱜᱟᱲ ᱫᱚᱵᱚᱱ ᱨᱚᱯᱷᱟ ᱨᱩᱣᱟᱹᱲᱟ ᱢᱮᱱᱛᱮᱧ ᱟᱸᱥᱮᱜᱼᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱧᱮᱞᱚᱜ ᱠᱟᱱᱟ ᱵᱷᱮᱜᱟᱨ ᱵᱷᱮᱜᱟᱨ ᱴᱷᱟᱶ ᱨᱮ ᱥᱟᱱᱛᱟᱲ ᱡᱟᱹᱛ ᱪᱮᱛᱟᱱ ᱨᱮ ᱱᱟᱦᱟᱪᱟᱨ ᱠᱚᱪᱞᱚᱱ ᱫᱚ ᱵᱟᱝ ᱠᱚᱢᱚᱜ ᱠᱟᱱᱟ᱾ ᱢᱮᱱᱠᱷᱟᱱ ᱯᱷᱟᱹᱜᱩᱱ ᱪᱟᱸᱫᱳ ᱥᱟᱹᱜᱩᱱ ᱵᱚᱸᱜᱟ ᱵᱩᱨᱩ ᱨᱮᱭᱟᱜ ᱡᱟᱦᱟᱸ ᱵᱟᱦᱟ ᱵᱚᱸᱜᱟ ᱛᱟᱦᱮᱸ ᱠᱟᱱᱟ, ᱚᱱᱟ ᱨᱮᱦᱚᱸ ᱱᱚᱜᱼᱚᱭ ᱱᱚᱝᱠᱟ ᱱᱟᱦᱟᱪᱟᱨ ᱠᱚᱪᱞᱚᱱ ᱦᱩᱭᱮᱱᱟ᱾ ᱪᱮᱫᱟᱜ ᱯᱩᱞᱤᱥ ᱯᱨᱚᱥᱟᱥᱚᱱ ᱥᱟᱱᱛᱟᱲ ᱦᱚᱲ ᱠᱚᱣᱟᱜ ᱠᱟᱛᱷᱟ ᱵᱟᱝ ᱠᱚ ᱟᱸᱡᱚᱢᱮᱫ ᱠᱟᱱᱟ? ᱪᱮᱫᱟᱜ ᱪᱷᱟᱹᱛᱤᱠ ᱡᱟᱹᱛᱤ ᱠᱚ ᱥᱟᱱᱛᱟᱲ ᱦᱚᱲ ᱪᱮᱛᱟᱱ ᱨᱮ ᱱᱚᱝᱠᱟ ᱱᱟᱦᱟᱪᱟᱨ ᱠᱚᱪᱞᱚᱱ ᱠᱚ ᱪᱟᱞᱟᱣᱮᱫ ᱠᱟᱱᱟ? ᱱᱤᱭᱟᱹ ᱠᱚ ᱵᱟᱨᱮᱛᱮ ᱢᱤᱫ ᱢᱟᱨᱟᱝ ᱫᱩᱯᱲᱩᱵ ᱥᱮ ᱢᱟᱨᱟᱝ ᱜᱟᱞᱢᱟᱨᱟᱣ ᱠᱚ ᱦᱚᱦᱚᱭᱟ ᱱᱟᱦᱟᱜ᱾ ᱱᱚᱣᱟ ᱠᱟᱛᱷᱟ ᱜᱮ ᱥᱟᱱᱛᱟᱲ ᱦᱚᱲ ᱯᱟᱦᱴᱟ ᱠᱷᱚᱱ ᱫᱚ ᱵᱟᱰᱟᱭᱮᱱᱟ᱾ ᱩᱲᱤᱥᱥᱟ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱭᱟᱜ ᱫᱮᱣᱥᱚᱞ ᱥᱟᱱᱛᱟᱲ ᱟᱛᱳ ᱨᱮ ᱥᱚᱨᱠᱟᱨ ᱯᱟᱦᱴᱟ ᱠᱷᱚᱱ ᱢᱤᱫᱴᱟᱝ ᱮᱭᱟᱨᱯᱳᱨᱴ ᱠᱚ ᱛᱮᱭᱟᱨ ᱠᱮᱭᱟ, ᱡᱟᱦᱟᱸ ᱠᱷᱟᱹᱛᱤᱨ ᱟᱹᱰᱤ ᱟᱭᱢᱟ ᱫᱷᱟᱣ ᱚᱸᱰᱮᱱ ᱥᱟᱱᱛᱟᱲ ᱠᱚ ᱥᱟᱶ ᱜᱟᱯᱟᱞᱢᱟᱨᱟᱣ ᱠᱚᱦᱚᱸ ᱦᱩᱭ ᱞᱮᱱ ᱛᱟᱦᱮᱱᱟ ᱯᱨᱚᱥᱟᱥᱚᱱᱤᱠ ᱟᱹᱢᱟᱹᱞᱤᱭᱟᱹ ᱠᱚᱣᱟᱜ᱾ ᱢᱮᱱᱠᱷᱟᱱ ᱥᱟᱱᱛᱟᱲ ᱠᱚ ᱟᱠᱚᱣᱟᱜ ᱦᱟᱥᱟ ᱡᱟᱭᱜᱟ ᱮᱢᱚᱜ ᱨᱮ ᱨᱮᱵᱮᱱ ᱵᱟᱝ ᱠᱚ ᱛᱟᱦᱮᱸ ᱠᱟᱱᱟ᱾ ᱟᱨ ᱚᱱᱟ ᱠᱷᱟᱹᱛᱤᱨ ᱜᱮ ᱜᱨᱟᱢ ᱥᱚᱵᱷᱟ ᱠᱚ ᱠᱚᱨᱟᱣ ᱞᱮᱫᱟ ᱟᱨ ᱚᱱᱟ ᱛᱟᱭᱚᱢ ᱜᱮ ᱮᱭᱟᱨᱯᱳᱨᱴ ᱵᱮᱱᱟᱣ ᱫᱚ ᱛᱷᱩᱠᱩᱢ ᱮᱱᱟ᱾ ᱠᱤᱪᱷᱩ ᱫᱤᱱ ᱢᱟᱲᱟᱝ ᱨᱮ ᱥᱚᱨᱠᱟᱨ ᱯᱟᱦᱴᱟ ᱠᱷᱚᱱ ᱮᱭᱟᱨᱯᱳᱨᱴ ᱛᱮᱭᱟᱨ ᱞᱟᱹᱜᱤᱫ ᱟᱹᱰᱤ ᱛᱳᱲᱡᱳᱲ ᱪᱟᱞᱟᱜ ᱠᱟᱱ ᱛᱟᱦᱮᱸᱫ᱾ ᱚᱱᱟᱛᱮ ᱥᱟᱱᱛᱟᱲ ᱦᱚᱲ ᱠᱚᱫᱚ ᱟᱠᱚᱣᱟᱜ ᱦᱟᱥᱟ ᱡᱟᱭᱜᱟ ᱟᱲᱟᱜ ᱠᱚ ᱢᱮᱛᱟ ᱠᱚ ᱠᱟᱱ ᱛᱟᱦᱮᱸᱫ ᱟᱨ ᱚᱱᱟ ᱴᱚᱴᱷᱟ ᱠᱷᱚᱱ ᱚᱪᱚᱜ ᱠᱚ ᱢᱮᱛᱟ ᱠᱚ ᱠᱟᱱ ᱛᱟᱦᱮᱸᱫ᱾ ᱢᱮᱱᱠᱷᱟᱱ ᱟᱛᱳ ᱨᱮᱱ ᱥᱟᱱᱛᱟᱲ ᱦᱚᱲ ᱠᱚᱫᱚ ᱟᱰᱮ ᱴᱚᱞᱟ ᱦᱚᱲ ᱦᱚᱦᱚ ᱡᱟᱣᱨᱟ ᱠᱟᱛᱮ ᱢᱤᱫ ᱢᱟᱨᱟᱝ ᱜᱟᱞᱢᱟᱨᱟᱣ ᱠᱚ ᱦᱚᱦᱚ ᱞᱮᱫ ᱛᱟᱦᱮᱸᱫ᱾ ᱤᱱᱟᱹ ᱛᱟᱭᱚᱢ ᱚᱱᱟ ᱦᱟᱥᱟ ᱡᱟᱭᱜᱟ ᱵᱟᱝ ᱠᱚ ᱟᱲᱟᱜᱟ, ᱤᱱᱟᱹ ᱡᱟᱦᱟᱸ ᱵᱤᱨ ᱜᱟᱡᱟᱲ ᱠᱚ ᱢᱮᱱᱟᱜ ᱟᱠᱟᱫ ᱚᱱᱟ ᱦᱚᱸ ᱵᱟᱝ ᱠᱚ ᱟᱲᱟᱜᱟ, ᱚᱱᱟ ᱞᱟᱹᱜᱤᱫ ᱛᱮ ᱢᱟᱨᱟᱝ ᱢᱟᱨᱟᱝ ᱦᱩᱞᱥᱟᱹᱭ ᱠᱚ ᱮᱛᱚᱦᱚᱵ ᱞᱮᱫ ᱛᱟᱦᱮᱸᱫ᱾ ᱮᱭᱟᱨᱯᱳᱨᱴ ᱛᱮᱭᱟᱨ ᱞᱟᱹᱜᱤᱫ ᱛᱮ ᱚᱱᱟ ᱴᱷᱟᱶ ᱨᱮᱫᱚ ᱠᱟᱹᱢᱤ ᱦᱚᱨᱟ ᱠᱚᱦᱚᱸ ᱮᱛᱚᱦᱚᱵ ᱞᱮᱱ ᱛᱟᱦᱮᱸᱫ᱾ ᱢᱤᱫ ᱵᱟᱨ ᱴᱷᱟᱶ ᱨᱮᱫᱚ ᱠᱷᱩᱱᱴᱤ ᱠᱚᱦᱚᱸ ᱠᱚ ᱵᱤᱫ ᱞᱮᱫ ᱛᱟᱦᱮᱸᱫ ᱟᱨ ᱥᱤᱢᱮᱱᱴ ᱛᱮᱠᱚ ᱰᱷᱟᱹᱞᱟᱹᱭ ᱵᱟᱲᱟ ᱞᱮᱫ ᱛᱟᱦᱮᱸᱫ᱾ ᱚᱱᱠᱟᱱ ᱪᱤᱛᱟᱹᱨ ᱧᱮᱞ ᱠᱟᱛᱮ ᱟᱰᱮ ᱴᱚᱞᱟ ᱨᱮᱱ ᱦᱚᱲ ᱥᱮ ᱟᱛᱳ ᱴᱚᱞᱟ ᱨᱮᱱ ᱦᱚᱲ ᱠᱚᱫᱚ ᱟᱹᱰᱤ ᱛᱮᱫ ᱜᱮᱠᱚ ᱵᱚᱛᱚᱨ ᱞᱮᱱ ᱛᱟᱦᱮᱸᱫ, ᱡᱟᱦᱟᱸ ᱫᱚ ᱩᱱᱠᱩᱣᱟᱜ ᱦᱟᱥᱟ ᱡᱟᱭᱜᱟ ᱚᱸᱰᱮ ᱠᱷᱚᱱ ᱠᱚ ᱦᱟᱛᱟᱣ ᱞᱮᱠᱷᱟᱱ ᱥᱚᱨᱠᱟᱨ ᱯᱟᱦᱴᱟ ᱨᱮᱱ ᱦᱚᱲ ᱛᱟᱭᱚᱢ ᱫᱟᱨᱟᱢ ᱩᱱᱠᱩ ᱚᱠᱟᱨᱮ ᱦᱟᱥᱟ ᱡᱟᱭᱜᱟ ᱠᱚ ᱧᱟᱢᱟ ᱚᱱᱟ ᱨᱮᱭᱟᱜ ᱪᱤᱱᱛᱟᱹ ᱨᱮᱠᱚ ᱛᱟᱦᱮᱸ ᱠᱟᱱᱟ᱾ ᱚᱱᱟᱛᱮ ᱢᱤᱪᱷᱤᱞ ᱢᱤᱴᱤᱝ ᱛᱟᱞᱟᱛᱮ ᱟᱠᱚ ᱚᱸᱰᱮ ᱵᱟᱝ ᱠᱚ ᱦᱩᱭ ᱦᱚᱪᱚᱣᱟᱜ ᱮᱭᱟᱨᱯᱳᱨᱴ, ᱚᱱᱟ ᱨᱮᱭᱟᱜ ᱟᱱᱫᱳᱲ ᱠᱚ ᱮᱛᱚᱦᱚᱵ ᱞᱮᱫ ᱛᱟᱦᱮᱸᱫ᱾ ᱚᱱᱟ ᱪᱤᱛᱟᱹᱨ ᱫᱚ ᱧᱮᱞ ᱮᱱᱟ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱫᱷᱟᱞᱵᱷᱩᱢᱜᱚᱲ ᱵᱞᱚᱠ ᱨᱮᱭᱟᱜ ᱫᱮᱣᱥᱳᱞ ᱟᱛᱳ ᱴᱚᱴᱷᱟ ᱨᱮ᱾ ᱚᱱᱟ ᱟᱛᱳ ᱨᱮᱱ ᱦᱚᱲ ᱫᱚ ᱟᱹᱰᱤ ᱛᱮᱫ ᱜᱮᱠᱚ ᱥᱟᱸᱜᱮᱭᱟ ᱟᱨ ᱟᱹᱰᱤ ᱨᱟᱹᱥᱤ ᱠᱩᱞᱦᱤ ᱠᱟᱱ ᱛᱟᱠᱚᱣᱟ᱾ ᱢᱮᱱᱠᱷᱟᱱ ᱡᱟᱦᱟᱸ ᱟᱛᱳ ᱚᱸᱰᱮ ᱠᱚ ᱵᱮᱨᱮᱫ ᱞᱮᱫᱟ, ᱥᱮᱫᱟᱭ ᱠᱷᱚᱱ ᱡᱟᱦᱟᱸ ᱟᱛᱳ ᱢᱮᱱᱟᱜᱼᱟ, ᱚᱱᱟ ᱟᱛᱳ ᱡᱩᱫᱤ ᱥᱚᱨᱠᱟᱨ ᱯᱟᱦᱴᱟ ᱨᱮᱱ ᱦᱚᱲ ᱠᱚ ᱩᱡᱟᱹᱲ ᱞᱮᱠᱷᱟᱱ, ᱦᱟᱯᱮᱱ ᱫᱤᱱ ᱨᱮ ᱚᱱᱠᱟᱱ ᱟᱛᱳ ᱟᱨ ᱵᱟᱝ ᱠᱚ ᱛᱮᱭᱟᱨ ᱫᱟᱲᱮ ᱠᱮᱭᱟ᱾ ᱟᱹᱰᱤ ᱞᱮᱠᱟᱱᱟᱜ ᱠᱟᱛᱷᱟ ᱥᱟᱱᱛᱟᱲ ᱦᱚᱲ ᱠᱚᱫᱚ ᱜᱩᱱᱟᱹᱱ ᱵᱷᱟᱵᱽᱱᱟ ᱠᱟᱛᱮ ᱜᱮ ᱚᱱᱟ ᱮᱭᱟᱨᱯᱳᱨᱴ ᱫᱚ ᱥᱚᱨᱠᱟᱨ ᱯᱟᱦᱴᱟ ᱨᱮᱱ ᱦᱚᱲ ᱵᱟᱝ ᱠᱚ ᱛᱮᱭᱟᱨ ᱦᱚᱪᱚᱣᱟᱫ ᱠᱚᱣᱟ᱾ ᱟᱛᱳ ᱢᱟᱹᱡᱷᱤ ᱫᱚ ᱟᱰᱮ ᱴᱚᱞᱟ ᱢᱟᱹᱡᱷᱤ ᱠᱚ ᱦᱚᱦᱚ ᱡᱟᱣᱨᱟ ᱠᱟᱛᱮ ᱟᱨ ᱥᱚᱨᱠᱟᱨ ᱯᱟᱦᱴᱟ ᱨᱮᱱ ᱟᱹᱢᱟᱹᱞᱤᱭᱟᱹ ᱠᱚ ᱦᱚᱦᱚ ᱠᱟᱛᱮ ᱜᱨᱟᱢ ᱥᱚᱵᱷᱟ ᱠᱚ ᱠᱚᱨᱟᱣ ᱞᱮᱫ ᱛᱟᱦᱮᱸᱫ᱾ ᱟᱨ ᱚᱱᱟ ᱜᱨᱟᱢ ᱥᱚᱵᱷᱟ ᱨᱮᱠᱚ ᱞᱟᱹᱭ ᱞᱮᱫ ᱛᱟᱦᱮᱸᱫ, ᱟᱠᱚ ᱫᱚ ᱚᱱᱟ ᱦᱟᱥᱟ ᱡᱟᱭᱜᱟ ᱦᱚᱸ ᱵᱟᱝ ᱠᱚ ᱟᱲᱟᱜᱟ ᱟᱨ ᱟᱠᱚᱣᱟᱜ ᱟᱛᱳ ᱦᱚᱸ ᱵᱟᱝ ᱠᱚ ᱟᱲᱟᱜᱟ᱾ ᱩᱱᱠᱩᱣᱟᱜ ᱫᱚ ᱵᱟᱝᱢᱟ ᱴᱟᱠᱟ ᱯᱚᱭᱥᱟ ᱨᱮᱭᱟᱜ ᱦᱚᱸ ᱡᱟᱹᱨᱩᱲ ᱵᱟᱹᱱᱩᱜ ᱟᱠᱟᱫᱟ᱾ ᱟᱠᱚᱣᱟᱜ ᱡᱟᱦᱟᱸ ᱦᱟᱥᱟ ᱡᱟᱭᱜᱟ ᱢᱮᱱᱟᱜᱼᱟ, ᱚᱱᱟ ᱨᱮᱜᱮ ᱪᱟᱥᱵᱟᱥ ᱠᱟᱛᱮ ᱩᱱᱠᱩ ᱫᱚᱠᱚ ᱟᱹᱥᱩᱞᱚᱜᱼᱟ᱾ ᱱᱚᱝᱠᱟ ᱜᱮ ᱟᱹᱰᱤ ᱟᱭᱢᱟ ᱞᱮᱠᱟᱱ ᱠᱟᱛᱷᱟ ᱥᱚᱨᱠᱟᱨ ᱯᱟᱦᱴᱟ ᱨᱮᱱ ᱦᱚᱲ ᱠᱚ ᱞᱟᱹᱭᱟᱫ ᱠᱚᱛᱮ ᱚᱱᱟ ᱴᱷᱟᱶ ᱨᱮᱫᱚ ᱟᱨ ᱮᱭᱟᱨᱯᱳᱨᱴ ᱫᱚ ᱵᱟᱝ ᱦᱩᱭ ᱞᱮᱱᱟ᱾ ᱮᱭᱟᱨᱯᱳᱨᱴ ᱨᱟᱫ ᱨᱮᱱᱟᱜ ᱱᱟᱣᱟ ᱛᱮᱦᱮᱧᱟᱜ ᱯᱮᱯᱟᱨ ᱨᱮᱞᱤᱧ ᱧᱮᱞ ᱠᱮᱜᱼᱟ, ᱚᱱᱟ ᱢᱟ ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱯᱨᱚᱛᱷᱚᱢ ᱠᱩᱥᱤ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱞᱮᱭᱟᱜ ᱜᱨᱟᱢ ᱥᱚᱵᱷᱟ, ᱡᱟᱦᱟᱸ ᱜᱨᱟᱢ ᱥᱚᱵᱷᱟ ᱫᱟᱲᱮᱭᱮᱱᱟᱭ, ᱜᱨᱟᱢ ᱥᱚᱵᱷᱟ ᱡᱤᱛᱠᱟᱹᱨ ᱮᱱ ᱛᱟᱞᱮᱭᱟᱭ᱾ ᱡᱮ ᱚᱱᱠᱟ ᱢᱟᱠᱚ ᱞᱟᱹᱭᱟ, ᱱᱟ ᱞᱳᱠᱥᱚᱵᱷᱟ ᱱᱟ ᱵᱤᱫᱷᱟᱱ ᱥᱚᱵᱷᱟ ᱥᱚᱵᱥᱮ ᱵᱟᱲᱤ ᱜᱨᱟᱢ ᱥᱚᱵᱷᱟ, ᱥᱟᱹᱨᱤᱜᱮ ᱱᱚᱣᱟ ᱫᱚ ᱜᱨᱟᱢ ᱥᱚᱵᱷᱟ ᱪᱮᱛᱟᱱ ᱨᱮ ᱦᱮᱱᱟᱜᱼᱟ ᱢᱮᱱᱛᱮ ᱱᱚᱣᱟ ᱯᱟᱹᱛᱭᱟᱹᱣ ᱞᱮ ᱵᱩᱡᱷᱟᱹᱣ ᱠᱮᱜᱼᱟ᱾ ᱟᱹᱛᱩ ᱦᱚᱲ ᱡᱟᱦᱟᱸ ᱞᱮ ᱟᱱᱫᱳᱞᱚᱱ ᱞᱮᱜᱼᱟ ᱱᱚᱣᱟ ᱮᱭᱟᱨᱯᱳᱨᱴ ᱞᱟᱹᱜᱤᱫ ᱛᱮ, ᱱᱚᱣᱟ ᱟᱹᱛᱩ ᱦᱚᱲᱟᱜ ᱦᱚᱸ ᱟᱹᱰᱤ ᱡᱤᱛ ᱠᱟᱱᱟ, ᱡᱚᱛᱚ ᱦᱚᱲ ᱟᱹᱰᱤ ᱫᱟᱲᱮ ᱠᱟᱱ ᱛᱟᱞᱮᱭᱟ, ᱦᱮᱸ ᱥᱮ᱾ ᱱᱚᱣᱟ ᱥᱟᱶᱛᱮ ᱡᱟᱦᱟᱸᱭ ᱱᱟᱜᱚᱨᱤᱠ ᱩᱰᱰᱚᱭᱚᱱ ᱢᱚᱱᱛᱨᱤ ᱡᱳᱛᱤᱨᱟᱫᱤᱛᱭᱟ ᱥᱤᱱᱫᱷᱤᱭᱟ, ᱩᱱᱤᱭᱟᱜ ᱦᱚᱸ ᱟᱹᱰᱤ ᱟᱹᱰᱤ ᱫᱷᱚᱱᱭᱚᱵᱟᱫᱽ ᱞᱤᱧ ᱮᱢᱟᱭᱟ ᱡᱮ ᱱᱚᱣᱟ ᱟᱞᱮ ᱟᱹᱛᱩ ᱦᱚᱲᱟᱜ ᱟᱱᱫᱳᱞᱚᱱ, ᱟᱞᱮ ᱟᱹᱛᱩ ᱦᱚᱲᱟᱜ ᱱᱚᱣᱟ ᱟᱱᱫᱳᱞᱚᱱ ᱧᱮᱞᱛᱮ ᱱᱚᱣᱟ ᱮᱭᱟᱨᱯᱳᱨᱴ ᱮ ᱠᱮᱱᱥᱮᱞ ᱠᱮᱜᱼᱟ᱾ ᱟᱹᱰᱤ ᱠᱩᱥᱤ ᱞᱮ ᱵᱩᱡᱷᱟᱹᱣᱮᱫᱼᱟ ᱟᱹᱛᱩ ᱦᱚᱲ ᱦᱚᱸ᱾ ᱥᱟᱶ ᱥᱟᱶᱛᱮ ᱱᱚᱣᱟ ᱥᱟᱶᱛᱮ ᱡᱷᱟᱲᱠᱷᱚᱸᱰ ᱥᱚᱨᱠᱟᱨ ᱨᱤᱱᱤᱡ ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ, ᱱᱩᱭᱟᱜ ᱦᱚᱸ ᱟᱹᱰᱤ ᱟᱹᱰᱤ ᱫᱷᱚᱱᱭᱚᱵᱟᱫᱽ ᱡᱮ ᱱᱚᱣᱟ ᱟᱞᱮᱭᱟᱜ ᱜᱨᱟᱢ ᱥᱚᱵᱷᱟᱭ ᱵᱩᱡᱷᱟᱹᱣ ᱠᱮᱫ ᱛᱮ ᱱᱚᱣᱟ ᱮᱭᱟᱨᱯᱳᱨᱴ ᱮ ᱠᱮᱱᱥᱮᱞ ᱦᱚᱪᱚ ᱠᱮᱜᱼᱟ᱾ ᱱᱚᱣᱟ ᱨᱮᱦᱚᱸ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱱᱚᱣᱟ ᱥᱟᱶ ᱥᱟᱶᱛᱮ ᱯᱚᱫᱚᱢᱥᱨᱤ ᱡᱚᱢᱩᱱᱟ ᱴᱩᱰᱩ, ᱩᱱᱤᱭᱟᱜ ᱦᱚᱸ ᱟᱹᱰᱤ ᱟᱹᱰᱤ ᱫᱷᱚᱱᱭᱚᱵᱟᱫᱽ ᱤᱧ ᱤᱭᱟᱹᱭᱟ ᱡᱮ ᱱᱚᱣᱟ ᱟᱞᱮᱭᱟᱜ ᱟᱱᱫᱳᱞᱚᱱ ᱨᱮ, ᱯᱚᱨᱭᱟᱵᱚᱨᱚᱱ ᱟᱱᱫᱳᱞᱚᱱ ᱨᱮ ᱩᱱᱤ ᱜᱚᱲᱚᱣᱟᱫ ᱞᱮᱭᱟᱭ, ᱩᱱᱤ ᱦᱮᱡ ᱞᱮᱱᱟᱭ, ᱩᱱᱤ ᱦᱮᱡ ᱠᱟᱛᱮ ᱜᱚᱲᱚᱣᱟᱫ ᱞᱮᱭᱟᱭ, ᱵᱟᱨ ᱯᱮ ᱠᱟᱛᱷᱟ ᱞᱟᱹᱭ ᱵᱩᱡᱷᱟᱹᱣᱟᱫ ᱞᱮᱭᱟ ᱯᱚᱨᱭᱟᱵᱚᱨᱚᱱ ᱵᱟᱨᱮᱛᱮ᱾ ᱟᱹᱰᱤ ᱠᱩᱥᱤ ᱞᱮ ᱵᱩᱡᱷᱟᱹᱣ ᱠᱮᱜᱼᱟ ᱚᱱᱟᱛᱮ᱾ ᱟᱨ ᱱᱚᱣᱟ ᱮᱭᱟᱨᱯᱳᱨᱴ ᱵᱚᱱᱫᱚ ᱠᱟᱛᱮ, ᱠᱮᱱᱥᱮᱞ ᱠᱟᱛᱮ ᱟᱹᱰᱤ ᱜᱮ ᱟᱹᱛᱩ ᱦᱚᱲ ᱟᱹᱰᱤ ᱠᱩᱥᱤ ᱞᱮ ᱵᱩᱡᱷᱟᱹᱣᱮᱫᱼᱟ᱾ ᱮᱭᱟᱨᱯᱳᱨᱴ ᱵᱮᱱᱟᱣ ᱞᱮᱱᱠᱷᱟᱱ ᱱᱚᱰᱮ ᱡᱚᱛᱚ ᱠᱷᱚᱱ ᱠᱷᱚᱛᱤ ᱢᱟ ᱟᱞᱮ ᱡᱮ 12 ᱢᱚᱣᱡᱟ ᱨᱮᱱᱟᱜ ᱠᱟᱞᱟᱯᱟᱛᱷᱚᱨ ᱯᱟᱦᱟᱲ ᱵᱚᱸᱜᱟ, ᱯᱟᱦᱟᱲ ᱯᱩᱡᱟ ᱦᱮᱱᱟᱜᱼᱟ, ᱱᱚᱣᱟ ᱵᱤᱥᱛᱷᱟᱯᱚᱱ ᱠᱚᱜᱼᱟ, ᱚᱛᱤᱠᱨᱚᱢᱚᱱ ᱠᱚᱜᱼᱟ᱾ ᱥᱟᱶᱛᱮ ᱱᱚᱰᱮ ᱡᱟᱦᱟᱸ ᱵᱤᱨ ᱡᱟᱭᱜᱟ, ᱡᱟᱦᱟᱸ ᱱᱚᱣᱟ ᱢᱟ ᱯᱩᱨᱟᱹᱯᱩᱨᱤ ᱦᱟᱹᱛᱤ ᱠᱚᱨᱤᱰᱳᱨ ᱠᱟᱱᱟ, ᱚᱱᱟ ᱦᱟᱹᱛᱤ ᱠᱚᱨᱤᱰᱳᱨ ᱦᱚᱸ ᱵᱟᱧᱪᱟᱣ ᱮᱱᱟ᱾ ᱥᱟᱶᱛᱮ ᱱᱚᱰᱮ ᱡᱟᱦᱟᱸ ᱵᱚᱱᱚᱯᱚᱡᱽ ᱢᱮᱱᱟᱜ ᱛᱟᱞᱮᱭᱟ, ᱚᱱᱟ ᱵᱤᱨ ᱨᱮ ᱥᱟᱠᱟᱢ, ᱫᱟᱹᱛᱟᱹᱱᱤ, ᱡᱩᱲᱤ ᱵᱩᱴᱤ, ᱡᱟ ᱠᱤᱪᱷᱩ ᱜᱮ ᱱᱚᱰᱮ ᱡᱷᱚᱛᱚ ᱟᱹᱛᱩ ᱦᱚᱲ ᱢᱮᱨᱚᱢ ᱰᱟᱝᱨᱤ ᱱᱚᱰᱮ ᱜᱮᱞᱮ ᱜᱩᱯᱤ ᱠᱚ ᱛᱟᱦᱮᱸᱜᱼᱟ᱾ ᱥᱟᱶᱛᱮ 12 ᱢᱚᱣᱡᱟ ᱪᱮ 24-50 ᱢᱚᱣᱡᱟ ᱨᱮᱱ ᱱᱚᱰᱮ ᱥᱟᱠᱟᱢ ᱦᱮᱡ ᱠᱚ ᱦᱤᱡᱩᱜ ᱛᱟᱦᱮᱸᱜᱼᱟ ᱠᱚ᱾ ᱫᱟᱨᱮ ᱦᱮᱱᱟᱜ ᱛᱮ ᱥᱟᱠᱟᱢ ᱦᱮᱡ, ᱨᱟᱱ ᱯᱩᱲᱤ ᱡᱷᱚᱛᱚ ᱱᱚᱰᱮ ᱠᱷᱚᱱ ᱠᱚ ᱧᱟᱢᱮᱫ ᱛᱟᱦᱮᱸᱜᱼᱟ᱾ ᱚᱱᱟ ᱮᱭᱟᱨᱯᱳᱨᱴ ᱠᱮᱱᱥᱮᱞ ᱠᱟᱛᱮ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱥᱟᱶᱛᱮ ᱱᱚᱰᱮ ᱡᱮ ᱵᱤᱫᱽᱫᱩᱛ ᱢᱟᱦᱟᱛᱚᱣᱟᱜ ᱯᱨᱚᱭᱟᱥ, ᱡᱮ ᱱᱚᱰᱮ ᱯᱨᱚᱭᱟᱥ ᱞᱮᱜᱼᱟᱭ ᱵᱟᱨ ᱵᱟᱨ ᱦᱟᱢᱮᱥᱟ ᱞᱳᱠᱥᱚᱵᱷᱟ ᱨᱮ ᱠᱟᱛᱷᱟᱭ ᱨᱟᱠᱟᱵᱟ ᱡᱮ ᱫᱷᱟᱞᱵᱷᱩᱝᱜᱚᱲ ᱮᱭᱟᱨᱯᱳᱨᱴ ᱵᱟᱱᱱᱟ ᱪᱟᱦᱤᱭᱮ᱾ ᱟᱞᱮ ᱢᱟ ᱡᱷᱚᱛᱚ ᱠᱷᱚᱱ ᱵᱮᱥᱤ ᱠᱩᱥᱤ ᱱᱚᱣᱟ ᱞᱮ ᱵᱩᱡᱷᱟᱹᱣ ᱠᱮᱫᱟ ᱡᱮ ᱵᱤᱫᱽᱫᱩᱛ ᱢᱟᱦᱟᱛᱚᱭ ᱦᱟᱨᱟᱣᱮᱱᱟ, ᱜᱨᱟᱢ ᱥᱚᱵᱷᱟᱭ ᱡᱤᱛᱠᱟᱹᱨ ᱮᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱟᱛᱳ ᱴᱚᱴᱷᱟ ᱨᱮ ᱮᱭᱟᱨᱯᱳᱨᱴ ᱵᱟᱝ ᱦᱩᱭ ᱞᱮᱱᱛᱮ ᱟᱛᱳ ᱨᱮᱱ ᱦᱚᱲ ᱫᱚ ᱟᱹᱰᱤ ᱨᱟᱹᱥᱠᱟᱹ ᱜᱮᱠᱚ ᱥᱚᱫᱚᱨ ᱠᱮᱫᱟ, ᱡᱟᱦᱟᱸ ᱫᱚ ᱟᱠᱚᱣᱟᱜ ᱜᱨᱟᱢ ᱥᱚᱵᱷᱟ ᱚᱱᱟ ᱜᱮ ᱡᱤᱛᱠᱟᱹᱨ ᱮᱱ ᱛᱟᱠᱚᱣᱟ᱾ ᱢᱟᱹᱡᱷᱤ ᱵᱟᱵᱟᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱚᱱᱟ ᱟᱛᱳ ᱥᱩᱨ ᱨᱮᱜᱮ 72,000 ᱥᱟᱨᱡᱚᱢ ᱫᱟᱨᱮ ᱢᱮᱱᱟᱜ ᱟᱠᱟᱫᱟ᱾ ᱚᱸᱰᱮ ᱠᱷᱚᱱ ᱜᱮ ᱟᱹᱰᱤ ᱜᱟᱱ ᱟᱛᱳ ᱨᱮᱱ ᱦᱚᱲ ᱥᱟᱨᱡᱚᱢ ᱥᱟᱠᱟᱢ ᱦᱮᱡ ᱠᱚ ᱪᱟᱞᱟᱜ ᱠᱟᱱᱟ ᱟᱨ ᱚᱱᱟ ᱥᱟᱨᱡᱚᱢ ᱥᱟᱠᱟᱢ ᱤᱫᱤ ᱠᱟᱛᱮᱫ ᱜᱮ ᱟᱹᱰᱤ ᱜᱟᱱ ᱦᱚᱲ ᱵᱮᱯᱟᱨᱤ ᱠᱟᱛᱮᱫ ᱠᱚ ᱟᱹᱥᱩᱞᱚᱜ ᱠᱟᱱᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱜᱨᱟᱢ ᱦᱚᱱᱚᱛ ᱜᱳᱯᱤᱵᱚᱞᱞᱚᱵᱷᱯᱩᱨ ᱵᱞᱚᱠ ᱨᱮᱭᱟᱜ ᱵᱮᱞᱟᱠᱟᱴᱤᱭᱟ ᱢᱩᱞᱩᱠ ᱪᱷᱟᱛᱱᱟᱥᱳᱞ ᱛᱤᱞᱠᱟ ᱪᱚᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱢᱤᱫᱴᱟᱝ ᱜᱟᱯᱟᱞᱢᱟᱨᱟᱣ ᱠᱚ ᱠᱚᱨᱟᱣ ᱠᱮᱫᱟ᱾ ᱚᱱᱟ ᱜᱟᱯᱟᱞᱢᱟᱨᱟᱣ ᱫᱚ ᱦᱩᱭᱮᱱᱟ ᱡᱮᱞᱟ ᱯᱟᱨᱜᱟᱱᱟ ᱰᱷᱟᱝᱜᱟ ᱦᱟᱸᱥᱫᱟᱦᱟᱜ ᱦᱚᱦᱚᱛᱮ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱫᱟᱨᱟᱭ ᱠᱟᱱ 11ᱭ ᱢᱟᱨᱪ ᱦᱤᱞᱳᱜ ᱡᱷᱟᱲᱜᱨᱟᱢ ᱦᱚᱱᱚᱛ ᱨᱮᱭᱟᱜ ᱟᱹᱰᱤᱜᱟᱱ ᱴᱚᱴᱷᱟ ᱥᱮ ᱟᱹᱰᱤᱜᱟᱱ ᱡᱟᱭᱜᱟ ᱨᱮ ᱵᱚᱱᱫ ᱠᱚ ᱦᱚᱦᱚ ᱟᱠᱟᱫᱟ᱾ ᱵᱚᱱᱫ ᱨᱮᱭᱟᱜ ᱚᱡᱮ ᱫᱚ ᱦᱩᱭᱩᱜ ᱠᱟᱱᱟ, ᱯᱚᱞᱚᱢᱮᱱ ᱠᱤᱪᱷᱤ ᱫᱤᱱ ᱢᱟᱲᱟᱝ ᱨᱮ ᱵᱤᱫᱷᱟᱱ ᱥᱚᱵᱷᱟ ᱨᱮ ᱮᱢᱮᱞᱮ ᱥᱳᱵᱷᱚᱱᱫᱮᱵ ᱪᱚᱴᱴᱳᱯᱟᱫᱷᱭᱟᱭ ᱥᱟᱱᱛᱟᱲ ᱠᱚ ᱵᱟᱨᱮᱛᱮ ᱵᱟᱝ ᱜᱟᱱᱚᱜ ᱠᱟᱱ ᱠᱟᱛᱷᱟᱭ ᱨᱚᱲ ᱞᱮᱫ ᱛᱟᱦᱮᱱᱟ᱾ ᱢᱮᱱᱠᱷᱟᱱ ᱡᱷᱟᱲᱜᱨᱟᱢ ᱨᱮ ᱯᱟᱨᱴᱤ ᱯᱟᱦᱴᱟ ᱠᱷᱚᱱ ᱱᱮᱛᱟ ᱢᱚᱱᱛᱨᱤ ᱠᱚ ᱛᱟᱦᱮᱱ ᱛᱩᱞᱩᱡ ᱦᱚᱸ ᱢᱤᱫᱴᱟᱝ ᱠᱟᱛᱷᱟ ᱦᱚᱸ ᱵᱟᱝ ᱠᱚ ᱨᱚᱲ ᱨᱩᱣᱟᱹᱲ ᱟᱠᱟᱫᱟ᱾ ᱟᱨ ᱚᱱᱟ ᱠᱷᱟᱹᱛᱤᱨ ᱜᱮ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ ᱨᱟᱸᱜᱟᱣᱱᱟ ᱠᱚ ᱥᱚᱫᱚᱨ ᱮᱫᱟ᱾ ᱚᱱᱟ ᱛᱮᱜᱮ ᱵᱟᱝᱢᱟ ᱵᱚᱱᱫ ᱨᱮᱭᱟᱜ ᱠᱟᱛᱷᱟ ᱦᱚᱸᱠᱚ ᱴᱷᱟᱹᱣᱠᱟᱹ ᱟᱠᱟᱫᱟ᱾ ᱛᱮᱦᱮᱧ ᱱᱤᱛ ᱫᱷᱟᱹᱵᱤᱡ ᱛᱮ ᱟᱞᱮ ᱦᱤᱡᱩᱜ ᱠᱟᱱ 11ᱭ ᱢᱟᱨᱪ, ᱡᱟᱦᱟᱸ ᱚᱱᱤᱨᱫᱤᱥᱴᱚᱠᱟᱞ ᱡᱷᱟᱲᱜᱨᱟᱢ ᱡᱮᱞᱟ ᱵᱚᱱᱫ ᱞᱮ ᱦᱚᱦᱚ ᱟᱠᱟᱫ, ᱱᱤᱛ ᱫᱷᱟᱹᱵᱤᱡ ᱛᱮ ᱨᱟᱠᱟᱵ ᱨᱮᱱᱟᱜ ᱠᱳᱱᱳ ᱩᱭᱦᱟᱹᱨ ᱵᱷᱟᱵᱽᱱᱟ ᱵᱟᱹᱱᱩᱜ ᱛᱟᱞᱮᱭᱟ᱾ ᱵᱚᱱᱫ ᱫᱚ ᱱᱤᱛ ᱫᱷᱟᱹᱵᱤᱡ ᱛᱮᱫᱚ ᱦᱩᱭᱩᱜ ᱠᱟᱱ ᱜᱮᱭᱟ᱾ ᱛᱚᱵᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱟᱹᱫᱤᱵᱟᱹᱥᱤ ᱠᱚᱣᱟᱜ ᱡᱟᱦᱟᱸ ᱜᱟᱛᱮ ᱜᱟᱶᱛᱟ ᱥᱚᱝᱜᱚᱴᱷᱚᱱ ᱢᱮᱱᱟᱜᱼᱟ, ᱡᱷᱚᱛᱚ ᱴᱷᱮᱱ ᱜᱮ ᱱᱮᱦᱚᱨ ᱡᱚᱦᱟᱨ ᱦᱩᱭ ᱟᱠᱟᱱᱟ᱾ ᱡᱷᱚᱛᱚ ᱥᱟᱱᱟᱢ ᱠᱚᱛᱮ ᱜᱮ ᱢᱤᱫ ᱠᱟᱛᱮ 11ᱭ ᱢᱟᱨᱪ ᱡᱟᱦᱟᱸ ᱚᱱᱤᱨᱫᱤᱥᱴᱚᱠᱟᱞ ᱡᱷᱟᱲᱜᱨᱟᱢ ᱡᱮᱞᱟ ᱵᱚᱱᱫ ᱢᱮᱱᱟᱜᱼᱟ, ᱚᱱᱟ ᱡᱷᱚᱛᱚ ᱠᱚᱛᱮ ᱜᱮᱵᱚᱱ ᱥᱟᱨ ᱥᱟᱹᱜᱩᱱ ᱢᱟ᱾ ᱛᱚ ᱚᱸᱰᱮ ᱠᱚ ᱦᱤᱡᱩᱜ ᱠᱟᱱᱟ ᱥᱮ ᱵᱟᱝᱟ, ᱚᱱᱟ ᱞᱟᱹᱭ ᱫᱚ ᱵᱟᱝ ᱜᱟᱱᱚᱜᱼᱟ᱾ ᱡᱟᱦᱟᱸ ᱵᱚᱱᱫ ᱞᱮ ᱦᱚᱦᱚ ᱟᱠᱟᱫ, ᱚᱱᱟ ᱯᱚᱨ ᱦᱚᱸ ᱡᱩᱫᱤ ᱵᱟᱠᱚ ᱥᱟᱵ ᱠᱷᱟᱱ ᱡᱟᱦᱟᱱᱟᱜ ᱠᱟᱹᱢᱤ ᱦᱚᱨᱟ, ᱛᱟᱦᱚᱞᱮ ᱟᱞᱮ ᱡᱮᱞᱟ ᱞᱮᱠᱟᱛᱮ ᱟᱵᱟᱨ ᱞᱮ ᱩᱭᱦᱟᱹᱨ ᱵᱷᱟᱵᱽᱱᱟᱭᱟ, ᱤᱱᱟᱹ ᱛᱟᱭᱱᱚᱢ ᱪᱮᱫ ᱯᱚᱫᱚᱠᱷᱮᱯ ᱞᱮ ᱦᱟᱛᱟᱣᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱫᱮᱵᱽᱡᱷᱳᱞ ᱴᱚᱴᱷᱟ ᱨᱮ All India Tribal Folk Festival 18ᱭ ᱯᱷᱮᱵᱽᱨᱩᱣᱟᱨᱤ ᱠᱷᱚᱱ ᱮᱛᱚᱦᱚᱵ ᱟᱠᱟᱱᱟ᱾ ᱵᱟᱲᱟᱭ ᱡᱚᱝ ᱠᱟᱛᱷᱟ ᱠᱟᱱᱟ, ᱵᱟᱝᱢᱟ ᱟᱹᱫᱤᱢ ᱠᱚᱣᱟᱜ ᱦᱚᱨᱚᱜ ᱵᱟᱸᱫᱮ ᱥᱮ ᱥᱟᱱᱟᱢ ᱠᱤᱪᱷᱤ ᱜᱮ ᱵᱟᱹᱭ ᱵᱟᱹᱭ ᱛᱮ ᱢᱩᱪᱟᱹᱫ ᱤᱫᱤᱜ ᱠᱟᱱᱟ ᱟᱨ ᱚᱱᱟ ᱠᱷᱟᱹᱛᱤᱨ ᱜᱮ ᱱᱚᱣᱟ ᱯᱷᱮᱥᱴᱤᱵᱮᱞ ᱠᱟᱹᱢᱤ ᱦᱚᱨᱟ ᱫᱚ ᱥᱟᱯᱲᱟᱣ ᱞᱮᱫᱟ ᱠᱚ, ᱡᱟᱦᱟᱸ ᱫᱚ ᱟᱹᱫᱤᱢ ᱠᱚᱣᱟᱜ ᱥᱟᱱᱟᱢ ᱞᱮᱠᱟᱱᱟᱜ ᱦᱚᱨᱚᱜ ᱵᱟᱸᱫᱮ ᱠᱷᱚᱱ ᱮᱛᱚᱦᱚᱵ ᱠᱟᱛᱮ ᱵᱟᱱᱟᱢ, ᱛᱤᱨᱭᱳ ᱥᱟᱶᱛᱮ ᱟᱹᱰᱤ ᱟᱭᱢᱟ ᱞᱮᱠᱟᱱᱟᱜ ᱯᱚᱛᱚᱵ ᱥᱟᱶᱛᱮ ᱟᱨᱦᱚᱸ ᱮᱢᱟᱱ ᱛᱮᱭᱟᱜ ᱠᱚ ᱚᱸᱰᱮ ᱠᱚ ᱟᱹᱜᱩ ᱟᱠᱟᱫᱟ, ᱡᱟᱛᱮ ᱟᱹᱫᱤᱢ ᱠᱚᱣᱟᱜ ᱮᱱᱮᱡ ᱥᱮᱨᱮᱧ ᱨᱮᱱᱟᱜ ᱟᱹᱱ ᱟᱹᱨᱤ ᱥᱮ ᱮᱱᱮᱡ ᱥᱮᱨᱮᱧ ᱨᱮᱱᱟᱜ ᱥᱟᱱᱟᱢ ᱫᱩᱨᱤᱵᱽ ᱠᱚ ᱡᱤᱭᱟᱹᱲ ᱛᱟᱦᱮᱱ ᱢᱟ ᱡᱟᱭᱡᱩᱜᱽ᱾ ᱟᱨ ᱚᱱᱟ ᱯᱷᱮᱥᱴᱤᱵᱮᱞ ᱨᱮᱱᱟᱜ ᱜᱮ ᱛᱮᱦᱮᱧ ᱢᱩᱪᱟᱹᱫ ᱢᱟᱦᱟ ᱛᱟᱦᱮᱸ ᱠᱟᱱᱟ᱾ ᱱᱚᱰᱮ ᱫᱚ ᱟᱹᱞᱤᱧ ᱢᱟᱲᱟᱝ ᱞᱤᱧ ᱦᱮᱡ ᱞᱮᱱ ᱛᱟᱦᱮᱸ ᱠᱟᱱᱟ, 15 ᱛᱟᱹᱨᱤᱠᱷ ᱞᱤᱧ ᱦᱮᱡᱼᱟ᱾ 15, 16, 17, 18, 19, 20, 21 ᱛᱟᱹᱨᱤᱠᱷ ᱦᱟᱹᱵᱤᱡ ᱞᱤᱧ ᱛᱟᱦᱮᱸᱭᱟ᱾ ᱱᱚᱰᱮ ᱠᱷᱚᱱ 21 ᱛᱟᱹᱨᱤᱠᱷ ᱯᱚᱨᱮ ᱫᱚ ᱟᱹᱞᱤᱧ ᱞᱤᱧ ᱪᱟᱞᱟᱣ ᱮᱱᱟ ᱚᱲᱟᱜ᱾ ᱪᱮᱫ ᱞᱮᱠᱟ ᱟᱹᱠᱷᱨᱤᱧᱚᱜ ᱠᱟᱱᱟ? ᱟᱨ ᱱᱚᱣᱟ ᱫᱚ ᱦᱟᱸᱜ ᱫᱚᱦᱲᱟ ᱦᱮᱡ ᱫᱚ ᱟᱵᱚᱨᱮᱱ ᱠᱟᱥᱴᱚᱢᱟᱨ ᱠᱚᱜᱮ ᱡᱟᱦᱟᱸᱭ ᱢᱮᱱᱟᱜ ᱠᱚᱣᱟ, ᱨᱩᱥᱤᱠᱟ ᱠᱚᱜᱮ, ᱩᱱᱠᱩ ᱠᱚ ᱦᱚᱦᱚᱣᱟᱫ ᱞᱤᱧᱟ ᱫᱚᱦᱲᱟ ᱵᱟᱨ ᱡᱮ ᱟᱹᱵᱤᱱ ᱦᱤᱡᱩᱜ ᱵᱤᱱ ᱜᱚᱢᱠᱮ, ᱵᱟᱱᱟᱢ ᱠᱚ ᱟᱞᱮ ᱞᱮ ᱱᱚᱰᱮ ᱠᱷᱚᱱ ᱜᱮᱞᱮ ᱴᱷᱟᱹᱣᱠᱟᱹ ᱥᱟᱹᱨᱤ ᱟᱠᱟᱫ, ᱠᱤᱨᱤᱧ ᱟᱞᱮ ᱢᱮᱱᱛᱮ ᱞᱮᱠᱟ ᱠᱟᱛᱮ᱾ ᱟᱫᱚ ᱠᱤᱨᱤᱧ ᱤᱫᱤ ᱠᱮᱜᱼᱟ ᱠᱚ᱾ ᱛᱮᱦᱮᱧ ᱫᱚ ᱩᱱᱠᱩᱣᱟᱜ ᱤᱫᱤ ᱠᱟᱛᱮ ᱜᱮ ᱛᱮᱦᱮᱧ ᱱᱚᱰᱮ ᱟᱹᱞᱤᱧᱟᱜ ᱦᱮᱡ ᱫᱚ᱾ ᱱᱚᱣᱟ ᱫᱚ ᱟᱹᱞᱤᱧ ᱜᱮᱞᱤᱧ ᱵᱮᱱᱟᱣᱮᱫᱼᱟ, ᱟᱹᱞᱤᱧ ᱜᱮᱞᱤᱧ ᱛᱮᱭᱟᱨᱮᱫᱼᱟ᱾ ᱵᱟᱱᱟᱢ ᱛᱤᱱᱟᱹᱜ ᱫᱤᱱ ᱞᱟᱜᱟᱣ ᱟᱵᱤᱱ ᱠᱟᱱᱟ ᱵᱮᱱᱟᱣ? ᱵᱟᱱᱟᱢ ᱵᱮᱱᱟᱣ ᱨᱮ ᱟᱹᱞᱤᱧᱟᱜ 4 ᱫᱤᱱ ᱫᱚ ᱞᱟᱜᱟᱜ ᱜᱮᱭᱟ, ᱢᱚᱴᱟᱢᱩᱴᱤ 4 ᱫᱤᱱ ᱫᱚ ᱞᱟᱜᱟᱜ ᱜᱮᱭᱟ᱾ ᱪᱟᱣᱟᱨ ᱠᱚ ᱚᱠᱟ ᱠᱚᱨᱮ ᱠᱷᱚᱱ ᱧᱟᱢᱚᱜᱼᱟ? ᱪᱟᱣᱟᱨ ᱠᱳᱞᱠᱟᱛᱟ ᱠᱷᱚᱱ ᱵᱚ ᱟᱹᱜᱩᱭᱮᱫᱼᱟ ᱪᱟᱣᱟᱨ ᱠᱚᱫᱚ᱾ ᱵᱟᱱᱟᱢ 2500 ᱠᱟᱛᱮ ᱫᱟᱢᱚᱜ ᱠᱟᱱᱟ᱾ ᱟᱨ ᱛᱤᱱᱟᱹᱜ ᱥᱮᱨᱢᱟ ᱠᱷᱚᱱ ᱱᱚᱝᱠᱟ ᱵᱤᱱ ᱟᱹᱠᱷᱨᱤᱧᱮᱫᱼᱟ? ᱱᱚᱣᱟ ᱦᱩᱭᱱᱟ 5 ᱥᱮᱨᱢᱟ ᱜᱟᱱ ᱦᱩᱭᱱᱟ᱾ ᱱᱚᱣᱟ ᱪᱮᱫᱟᱜ ᱵᱮᱱᱟᱣ ᱠᱟᱱᱟ ᱵᱟᱱᱟᱢ ᱛᱮᱭᱟᱨ? ᱱᱚᱣᱟ ᱫᱚ ᱧᱮᱞ ᱵᱤᱱ, Tata Steel, Tata Steel Tribal Culture Society ᱠᱷᱚᱱ ᱟᱹᱞᱤᱧᱟᱜ ᱚᱸᱰᱮ ᱠᱷᱚᱱ ᱯᱞᱮᱴᱯᱷᱚᱨᱢ ᱛᱟᱹᱞᱤᱧ ᱦᱟᱸᱜ, ᱦᱮᱸ ᱪᱮ? ᱪᱮᱫᱚᱜ ᱫᱚ ᱱᱟᱦᱟᱜ ᱚᱸᱰᱮ ᱠᱷᱚᱱᱟᱜ ᱜᱮ? ᱵᱟᱝ ᱜᱮ, ᱪᱮᱫ ᱫᱚ ᱢᱟᱲᱟᱝ ᱠᱷᱚᱱ ᱞᱤᱧ ᱪᱮᱫ ᱟᱠᱟᱫ, ᱵᱟᱵᱟ ᱛᱟᱹᱠᱤᱱ ᱠᱤᱱ ᱵᱟᱰᱟᱭ ᱛᱟᱦᱮᱸᱫ᱾ ᱚᱱᱟ ᱯᱚᱨᱮ ᱠᱷᱚᱱ ᱜᱮ ᱟᱹᱞᱤᱧ ᱞᱤᱧ ᱪᱮᱫ ᱠᱮᱜᱼᱟ᱾ ᱵᱟᱵᱟ ᱛᱟᱹᱠᱤᱱᱟᱜ ᱥᱮᱪᱮᱫ ᱜᱮ ᱟᱹᱞᱤᱧ ᱛᱟᱞᱟᱨᱮ ᱦᱮᱡ ᱮᱱᱟ, ᱚᱱᱟ ᱛᱮᱦᱮᱧ ᱟᱹᱞᱤᱧ ᱦᱟᱹᱵᱤᱡ ᱞᱤᱧ ᱫᱚᱦᱚ ᱠᱮᱜᱼᱟ᱾ ᱟᱨ ᱱᱚᱝᱠᱟ ᱜᱮ ᱴᱨᱟᱭᱵᱟᱞ ᱠᱟᱞᱪᱟᱨ ᱥᱳᱥᱟᱭᱴᱤ ᱠᱷᱚᱱ, ᱴᱟᱴᱟ ᱥᱴᱤᱞ ᱠᱷᱚᱱ, ᱱᱚᱝᱠᱟ ᱜᱮ ᱟᱵᱚ ᱟᱹᱫᱤᱵᱟᱹᱥᱤ ᱠᱚ ᱞᱟᱹᱜᱤᱫ ᱪᱤᱠᱟᱹᱛᱮ ᱛᱤᱨᱭᱳ ᱵᱟᱱᱟᱢ ᱵᱟᱧᱪᱟᱜᱼᱟ ᱢᱮᱱᱛᱮ ᱞᱮᱠᱟ ᱠᱟᱛᱮᱫ ᱠᱤᱱ ᱩᱭᱦᱟᱹᱨ ᱠᱮᱜᱼᱟ ᱴᱟᱴᱟ ᱥᱴᱤᱞ᱾ ᱚᱱᱟ ᱤᱫᱤ ᱠᱟᱛᱮᱫ ᱜᱮ ᱩᱱᱠᱤᱱ ᱠᱚᱞᱮᱡᱽ ᱠᱚᱨᱮ, ᱦᱟᱭ ᱥᱠᱩᱞ ᱠᱚᱨᱮ, ᱱᱚᱝᱠᱟ ᱠᱚᱨᱮ, ᱱᱚᱣᱟ ᱠᱚᱨᱮ ᱠᱞᱟᱥ ᱪᱟᱞᱟᱜ ᱠᱟᱱ ᱛᱟᱦᱮᱸ ᱠᱟᱱᱟ, ᱛᱩᱢᱫᱟᱜ, ᱵᱟᱱᱟᱢ, ᱡᱮ ᱱᱚᱣᱟ ᱢᱟ᱾ ᱱᱚᱣᱟ ᱪᱷᱟᱲᱟ ᱟᱨ ᱪᱮᱫ ᱠᱚᱵᱤᱱ ᱪᱤᱠᱟᱹᱭᱟ ᱟᱹᱵᱤᱱ ᱫᱚ? ᱵᱟᱥ, ᱟᱹᱞᱤᱧ ᱫᱚ ᱱᱚᱣᱟ ᱜᱮᱞᱤᱧ ᱪᱤᱠᱟᱹᱭᱟ, ᱟᱨ ᱡᱟᱦᱟᱱᱟᱜ ᱠᱚᱫᱚ ᱪᱮᱫ ᱦᱚᱸ ᱵᱟᱹᱞᱤᱧ ᱪᱤᱠᱟᱹᱭᱟ᱾ ᱟᱹᱞᱤᱧ ᱞᱤᱧ ᱪᱟᱞᱟᱣᱮᱫᱼᱟ, 1 ᱵᱚᱪᱷᱚᱨ ᱦᱩᱭᱱᱟ᱾ ᱟᱫᱚ ᱱᱚᱝᱠᱟ ᱟᱞᱮ ᱫᱚ ᱢᱮᱞᱟ ᱠᱚ ᱨᱮᱜᱮ ᱫᱟᱬᱟ ᱵᱟᱲᱟᱭᱟᱞᱮ᱾ ᱚᱠᱟ ᱚᱠᱟ ᱢᱮᱞᱟ ᱯᱮ ᱪᱟᱞᱟᱜᱼᱟ? ᱟᱞᱮ ᱫᱚ ᱢᱟᱱᱮ ᱡᱟᱦᱟᱸ ᱨᱮᱜᱮ ᱦᱩᱭᱩᱜᱼᱟ ᱚᱸᱰᱮ ᱜᱮ, ᱟᱞᱮ ᱚᱱᱟ ᱵᱮᱝᱜᱚᱞ ᱥᱮᱫ ᱜᱮ ᱵᱮᱥᱤ ᱞᱮ ᱪᱟᱞᱟᱜᱼᱟ, ᱱᱚᱛᱮ ᱫᱚ ᱠᱚᱢ ᱜᱮᱞᱮ ᱦᱮᱡ ᱠᱟᱱᱟ, ᱱᱮᱥ ᱜᱮ ᱯᱩᱭᱞᱩ ᱞᱮ ᱦᱮᱡ ᱠᱟᱱᱟ᱾ ᱦᱮᱸ᱾ ᱟᱨ ᱱᱚᱛᱮ ᱨᱮ ᱦᱟᱛᱟᱣ ᱵᱚᱞᱛᱮ ᱫᱚ ᱥᱮᱨᱚᱠᱚᱢ ᱫᱚ ᱱᱤᱭᱟᱹ ᱵᱟᱨ ᱫᱚ ᱵᱟᱝ ᱵᱩᱡᱩᱜᱚᱜ ᱠᱟᱱᱟ, ᱟᱫᱚ ᱱᱮᱥ ᱫᱚ ᱯᱨᱚᱛᱷᱚᱢ ᱞᱮ ᱦᱮᱡ ᱠᱟᱱᱟ ᱥᱮ᱾ ᱛᱚ ᱢᱚᱴᱟᱢᱩᱴᱤ ᱢᱟᱱᱮ ᱠᱷᱩᱵ ᱵᱮᱥᱤ ᱵᱟᱝ, ᱠᱷᱩᱵ ᱠᱚᱢ ᱵᱟᱝ᱾ ᱪᱮᱫ ᱢᱮᱥᱮᱡᱽ ᱵᱤᱱ ᱮᱢᱟ ᱠᱚᱣᱟ ᱟᱹᱵᱤᱱ ᱞᱮᱠᱟᱱ ᱠᱩᱲᱤ ᱦᱚᱯᱚᱱ? ᱪᱮᱫ ᱞᱤᱧ ᱢᱮᱛᱟ ᱠᱚᱣᱟ ᱡᱮ ᱟᱹᱞᱤᱧ ᱞᱮᱠᱟ ᱟᱨᱚ ᱡᱮ, ᱢᱟᱱᱮ ᱪᱮᱫ ᱞᱤᱧ ᱢᱮᱱᱟ, ᱟᱹᱞᱤᱧ ᱞᱮᱠᱟ ᱟᱨᱦᱚᱸ ᱟᱹᱞᱤᱧ ᱧᱮᱞᱛᱮ ᱟᱨᱦᱚᱸ ᱠᱚ ᱛᱮᱭᱟᱨ ᱨᱟᱠᱟᱵ ᱫᱟᱲᱮᱭᱟᱜ ᱢᱟ ᱥᱮᱠᱚ ᱵᱮᱱᱟᱣ ᱨᱟᱠᱟᱵ ᱫᱟᱲᱮᱭᱟᱜ ᱢᱟ, ᱡᱟᱛᱮ ᱵᱟᱹᱲᱤᱡᱟᱜ ᱠᱚ ᱵᱟᱝ ᱵᱮᱵᱚᱦᱟᱨ ᱠᱟᱛᱮ ᱱᱚᱣᱟ ᱠᱚ ᱠᱤᱨᱤᱧ ᱟᱹᱠᱷᱨᱤᱧ ᱠᱟᱛᱮ ᱡᱩᱫᱤ ᱵᱷᱟᱜᱮ ᱠᱚ ᱢᱟᱱᱮ ᱠᱚ ᱟᱨᱚ ᱥᱤᱠᱷᱱᱟᱹᱛ ᱵᱚᱱ ᱮᱢ ᱫᱟᱲᱮᱭᱟᱠᱚᱣᱟ, ᱛᱟᱦᱚᱞᱮ ᱟᱨᱚ ᱱᱟᱯᱟᱭᱚᱜᱼᱟ᱾ ᱢᱤᱫᱴᱟᱝ ᱥᱟᱱᱛᱟᱲ ᱦᱚᱲᱟᱜ ᱚᱲᱟᱜ ᱞᱚ ᱛᱚᱲᱚᱡ ᱮᱱᱟ ᱥᱮᱛᱟᱜ 9 ᱵᱟᱡᱟᱜ ᱠᱚᱥᱮᱱ᱾ ᱵᱟᱰᱟᱭᱚᱜ ᱠᱟᱱᱟ, ᱡᱟᱦᱟᱸ ᱚᱠᱛᱮ ᱟᱹᱛᱩ ᱨᱮᱱ ᱦᱚᱲ ᱠᱚ ᱠᱟᱹᱢᱤ ᱠᱚ ᱪᱟᱞᱟᱣ ᱞᱮᱱ ᱛᱟᱦᱮᱱᱟ, ᱩᱱ ᱚᱠᱛᱚ ᱟᱪᱠᱟ ᱜᱮ ᱟᱹᱛᱩ ᱦᱚᱲ ᱠᱚᱠᱚ ᱧᱮᱞ ᱞᱮᱫᱟ ᱡᱮ ᱚᱱᱟ ᱚᱲᱟᱜ ᱨᱮ ᱥᱮᱸᱜᱮᱞ ᱫᱷᱚᱨᱟᱣ ᱟᱠᱟᱱᱟ᱾ ᱩᱱ ᱚᱠᱛᱮ ᱥᱟᱱᱟᱢ ᱟᱹᱛᱩ ᱦᱚᱲ ᱜᱮ ᱢᱮᱥᱟ ᱠᱟᱛᱮ ᱚᱱᱟ ᱥᱮᱸᱜᱮᱞ ᱤᱬᱤᱡ ᱨᱮᱱᱟᱜ ᱠᱚ ᱠᱩᱨᱩᱢᱩᱴᱩ ᱞᱮᱫ ᱛᱟᱦᱮᱱᱟ᱾ ᱱᱚᱣᱟ ᱫᱩᱠᱷᱟᱹᱞ ᱜᱷᱚᱴᱚᱱ ᱫᱚ ᱦᱩᱭ ᱟᱠᱟᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱥᱟᱱᱛᱤᱯᱩᱨ ᱥᱟᱞᱵᱟᱲᱤ ᱥᱟᱱᱛᱟᱲ ᱟᱹᱛᱩ ᱨᱮ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱚᱲᱟᱜ ᱨᱮ ᱥᱮᱸᱜᱮᱞ ᱫᱷᱚᱨᱟᱣ ᱠᱟᱛᱮ 80 ᱠᱷᱚᱱ 90 ᱦᱟᱡᱟᱨ ᱴᱟᱠᱟ ᱨᱮᱭᱟᱜ ᱦᱟᱹᱱ ᱦᱩᱭ ᱟᱠᱟᱱ ᱛᱟᱠᱚᱣᱟ᱾ ᱫᱤᱱ ᱵᱮᱲᱟ ᱨᱮ ᱚᱱᱟ ᱥᱮᱸᱜᱮᱞ ᱫᱷᱚᱨᱟᱣ ᱟᱠᱟᱱ ᱛᱮ ᱚᱱᱟ ᱚᱲᱟᱜ ᱨᱮ ᱛᱟᱦᱮᱸ ᱠᱟᱱ ᱡᱤᱵᱽ ᱡᱤᱭᱟᱹᱞᱤ ᱥᱟᱶᱛᱮ ᱚᱲᱟᱜ ᱨᱮ ᱛᱟᱦᱮᱸ ᱠᱟᱱ ᱥᱟᱱᱟᱢ ᱫᱩᱨᱤᱵᱽ ᱜᱮ ᱞᱚ ᱛᱚᱨᱚᱡ ᱪᱟᱵᱟ ᱟᱠᱟᱱᱟ᱾ ᱪᱮᱫ ᱞᱮᱠᱟᱛᱮ ᱵᱟᱝ ᱞᱚᱭᱮᱱ ᱛᱮ ᱟᱞᱮ ᱦᱚᱸ ᱥᱩᱨ ᱥᱩᱨ ᱜᱮ ᱛᱟᱞᱮ ᱚᱲᱟᱜ, ᱪᱤᱠᱟᱹᱛᱮ ᱵᱟᱝ ᱧᱮᱞ ᱠᱮᱫᱟᱞᱮ ᱚᱱᱠᱟ ᱫᱩᱜᱩᱨ ᱫᱩᱜᱩᱨ, ᱢᱟᱱᱮ ᱪᱮᱫ ᱵᱟᱝ ᱞᱚᱜ ᱠᱟᱱᱟ, ᱢᱟᱱᱮ ᱵᱩᱥᱩᱵ ᱠᱟᱱᱟ, ᱢᱟᱱᱮ ᱚᱲᱟᱜ ᱡᱩᱞᱩᱜ ᱠᱟᱱ, ᱚᱱᱟ ᱛᱮᱞᱮ ᱦᱮᱡ ᱮᱱᱟ᱾ ᱟᱫᱚ ᱦᱮᱡ ᱵᱟᱲᱟ ᱮᱱᱟᱞᱮ, ᱟᱫᱚ ᱡᱩᱞᱩᱜ ᱠᱟᱱ ᱛᱟᱦᱮᱱ ᱜᱮᱭᱟ, ᱟᱫᱚ ᱵᱟᱹᱲᱤᱡ ᱪᱟᱵᱟᱭᱮᱱ ᱛᱟᱞᱮᱭᱟ᱾ ᱦᱚᱸᱜᱼᱚᱭ ᱪᱮᱫ ᱠᱚ ᱛᱟᱦᱮᱸ ᱞᱮᱱᱟ ᱪᱮᱫ ᱵᱟᱝ, ᱡᱚᱛᱚ ᱞᱚ ᱪᱟᱵᱟᱭᱮᱱ ᱛᱟᱞᱮᱭᱟ᱾ ᱟᱫᱚ ᱥᱚᱨᱠᱟᱨ ᱜᱮ ᱪᱮᱫ ᱢᱮᱱᱟᱭ᱾ ᱱᱚᱣᱟ ᱤᱧᱟᱹᱜ ᱚᱲᱟᱜ ᱞᱚᱭᱮᱱᱟ᱾ ᱪᱤᱠᱟᱹᱛᱮ? ᱪᱤᱠᱟᱹᱛᱮ ᱞᱚᱭᱮᱱᱟ, ᱤᱧ ᱦᱚᱸ ᱵᱟᱹᱧ ᱧᱮᱞ ᱞᱮᱫ ᱠᱚᱣᱟ᱾ ᱚᱠᱚᱭ ᱠᱚ ᱪᱤᱠᱟᱹ ᱠᱮᱫᱟ, ᱡᱟᱹᱲᱤ ᱨᱮ ᱞᱟᱜᱟᱣ ᱮᱱᱟ, ᱡᱟᱹᱲᱤ ᱨᱮ ᱞᱟᱜᱟᱣ ᱠᱟᱛᱮ ᱮᱠᱫᱚᱢ ᱚᱲᱟᱜ ᱠᱚ ᱡᱚᱛᱚ ᱞᱚ ᱩᱲᱟᱹᱣ ᱮᱱᱟ᱾ ᱛᱤᱱ ᱥᱚᱢᱚᱭ? ᱱᱤᱛ ᱢᱟᱪᱷᱟ ᱜᱮ᱾ ᱚᱱᱟ ᱨᱮᱫᱚ ᱛᱟᱦᱮᱸ ᱠᱟᱱᱟ ᱤᱭᱟᱹ ᱠᱚ, ᱠᱟᱴ ᱠᱚ, ᱪᱮᱫ ᱠᱚ ᱮᱢᱟᱱ ᱤᱭᱟᱹ ᱛᱮᱫ ᱠᱚ ᱛᱟᱦᱮᱸ ᱠᱟᱱᱟ᱾ ᱟᱹᱣᱲᱤ ᱫᱚ ᱪᱮᱫ ᱤᱧ ᱞᱟᱹᱭᱟ, 80-90 ᱦᱟᱡᱟᱨ ᱜᱟᱱ ᱨᱮᱱᱟᱜ᱾ ᱫᱟᱭᱟ ᱫᱩᱞᱟᱹᱲ ᱛᱮ ᱜᱚᱲᱚ ᱯᱮ ᱤᱢᱟᱹᱧ, ᱟᱨ ᱤᱧᱟᱹᱜ ᱚᱲᱟᱜ ᱢᱟ ᱱᱚᱜᱼᱚᱭ ᱞᱚᱭᱮᱱ ᱛᱤᱧ, ᱱᱤᱛᱚᱜ ᱪᱮᱫ ᱨᱤᱧ ᱛᱟᱦᱮᱱᱟ? ᱟᱨ ᱚᱱᱟᱛᱮ ᱤᱧ ᱛᱷᱚᱲᱟ ᱜᱟᱱ ᱥᱚᱨᱠᱟᱨ ᱠᱷᱚᱱ ᱜᱚᱲᱚ ᱯᱮ ᱤᱢᱟᱹᱧᱟ᱾ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱱᱚᱰᱮ ᱜᱤᱧ ᱛᱷᱩᱠᱩᱢ ᱮᱫᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.